ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ 5:30 ᱵᱟᱡᱟᱜ ᱨᱮᱭᱟᱜ ᱥᱟᱱᱛᱟᱲᱤ ᱟᱠᱷᱲᱟ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱫᱩᱠᱷᱤᱭᱟᱹ᱾ ᱚᱞ ᱟᱠᱟᱫᱟᱭ ᱯᱨᱚᱫᱤᱯ ᱦᱮᱢᱵᱽᱨᱚᱢ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱜᱟᱭᱟᱱ ᱫᱩᱠᱷᱤᱭᱟᱹ᱾ ᱩᱱᱤ ᱫᱚ ᱚᱠᱚᱭᱮ ᱦᱤᱡᱩᱜ ᱠᱟᱱᱟ? ᱦᱚᱯᱚᱱ ᱵᱟᱹᱵᱩ ᱠᱟᱱᱟᱭ ᱞᱮᱠᱟᱧ ᱧᱮᱞᱮ ᱠᱟᱱᱟ᱾ ᱦᱮᱸ, ᱦᱮᱸ, ᱠᱟᱱᱟᱭ ᱜᱮ᱾ ᱦᱚᱯᱚᱱ ᱵᱟᱹᱵᱩ, ᱦᱳᱭ᱾ ᱫᱮᱞᱟ ᱢᱟ ᱫᱩᱲᱩᱵ ᱢᱮ᱾ ᱦᱳᱭ, ᱫᱩᱲᱩᱵ ᱟᱹᱧ᱾ ᱢᱟᱨᱟᱝ ᱫᱟᱫᱟ, ᱤᱧ ᱦᱤᱞᱤ ᱫᱚ ᱵᱟᱹᱧ ᱧᱮᱞᱮ ᱠᱟᱱ ᱫᱚ? ᱟᱢ ᱦᱤᱞᱤ ᱫᱚ ᱡᱟᱹᱱᱤᱡ ᱜᱟᱹᱰᱭᱟᱹ ᱥᱮᱫ ᱵᱟᱹᱴᱤ ᱜᱷᱟᱥᱟᱣ ᱮ ᱪᱟᱞᱟᱣ ᱟᱠᱟᱱᱟ᱾ ᱱᱤᱛ ᱜᱮ ᱦᱤᱡᱩᱜ ᱟᱭ᱾ ᱫᱟᱫᱟ, ᱡᱟᱹᱥᱛᱤ ᱜᱷᱟᱹᱲᱤ ᱫᱚ ᱵᱟᱹᱧ ᱫᱩᱲᱩᱵ ᱠᱟᱱᱟ, ᱱᱤᱛᱚᱜ ᱜᱮ ᱨᱩᱣᱟᱹᱲ ᱦᱩᱭᱩᱜ ᱛᱤᱧᱟ᱾ ᱪᱮᱫᱟᱜ ᱦᱚᱯᱚᱱ ᱵᱟᱹᱵᱩ, ᱩᱱ ᱥᱟᱺᱜᱤᱧ ᱠᱷᱚᱱᱮᱢ ᱦᱮᱡ ᱮᱱᱟ? ᱛᱮᱦᱮᱧ ᱫᱚ ᱛᱟᱦᱮᱱ ᱢᱮ᱾ ᱵᱟᱝᱟ ᱢᱟᱨᱟᱝ ᱫᱟᱫᱟ, ᱛᱟᱦᱮᱱ ᱞᱮᱠᱟᱱ ᱚᱠᱛᱚ ᱜᱮ ᱵᱟᱹᱱᱩᱜ ᱛᱤᱧᱟ᱾ ᱪᱮᱫ ᱩᱱᱟᱹᱜ ᱞᱟᱹᱠᱛᱤ ᱯᱟᱲᱟᱣᱟᱫ ᱢᱮᱛᱮ ᱴᱟᱴᱠᱟ ᱜᱮ ᱦᱮᱡ ᱠᱟᱛᱮᱢ ᱨᱩᱣᱟᱹᱲ ᱜᱚᱫᱚᱜ ᱞᱟᱹᱜᱤᱫ? ᱞᱟᱹᱠᱛᱤ ᱫᱚ ᱟᱢ ᱴᱷᱮᱱ ᱜᱮ ᱢᱟᱨᱟᱝ ᱫᱟᱫᱟ᱾ ᱟᱸᱡᱚᱢ ᱠᱟᱛᱮ ᱢᱚᱱᱮ ᱨᱮ ᱵᱮᱡᱟᱨᱮᱢ ᱵᱩᱡᱷᱟᱹᱣᱟ, ᱢᱮᱱᱠᱷᱟᱱ ᱞᱟᱹᱭ ᱢᱮᱥᱮ, ᱪᱮᱫ ᱟᱫᱚᱧ ᱵᱮᱡᱟᱨᱚᱜᱼᱟ? ᱞᱟᱹᱭᱫᱟᱹᱧ, ᱟᱞᱮ ᱢᱟ ᱠᱳᱞᱠᱟᱛᱟ ᱨᱮᱞᱮ ᱛᱟᱦᱮᱱ ᱠᱟᱱᱟ, ᱚᱲᱟᱜ ᱫᱩᱣᱟᱹᱨ ᱦᱚᱸ ᱚᱱᱛᱮ ᱨᱮᱜᱮ ᱞᱮ ᱵᱮᱱᱟᱣ ᱟᱠᱟᱫᱟ᱾ ᱫᱤᱥᱚᱢ ᱫᱚ ᱵᱟᱞᱮ ᱦᱮᱡ ᱨᱩᱣᱟᱹᱲᱚᱜ ᱞᱟᱹᱜᱤᱫ᱾ ᱫᱤᱥᱚᱢ ᱨᱮ ᱵᱟᱝ ᱥᱚᱢᱚᱭ ᱨᱮ ᱰᱟᱠᱛᱟᱨ, ᱵᱟᱝ ᱦᱤᱡᱩᱜ ᱥᱮᱱᱚᱜ ᱨᱮᱱᱟᱜ ᱥᱩᱵᱤᱫᱷᱟ, ᱚᱠᱟ ᱛᱮᱦᱚᱸ ᱵᱟᱝ᱾ ᱚᱱᱟᱛᱮ ᱵᱟᱵᱟᱣᱟᱜ ᱦᱟᱥᱟ ᱵᱷᱤᱴᱟᱹ ᱨᱮ ᱵᱟᱠᱷᱨᱟᱧ ᱦᱟᱛᱟᱣ ᱞᱟᱹᱜᱤᱫ, ᱚᱱᱟ ᱜᱟᱞᱢᱟᱨᱟᱣ ᱜᱤᱧ ᱦᱮᱡ ᱟᱠᱟᱱᱟ᱾ ᱚ, ᱮᱭᱟ, ᱵᱟᱠᱷᱨᱟ ᱫᱚᱢ ᱧᱟᱢ ᱜᱮᱭᱟ᱾ ᱛᱟᱦᱮᱸ ᱦᱚᱪᱚᱣᱟᱱ ᱥᱮ᱾ ᱱᱚᱰᱮ ᱤᱧ ᱢᱤᱱᱟᱹᱧᱟ, ᱛᱟᱞᱟ ᱦᱟᱲᱟᱢ ᱦᱟᱨᱟᱫᱷᱚᱱ ᱢᱮᱱᱟᱭᱟ᱾ ᱦᱟᱥᱟ ᱵᱷᱤᱴᱟᱹ ᱫᱚ ᱵᱟᱝ ᱪᱤᱠᱟᱹᱜ ᱫᱚ᱾ ᱢᱟᱨᱟᱝ ᱫᱟᱫᱟ, ᱪᱤᱠᱟᱹᱜᱼᱟ ᱥᱮ ᱵᱟᱝ ᱪᱤᱠᱟᱹᱜᱼᱟ, ᱚᱱᱟ ᱨᱮᱱᱟᱜ ᱠᱩᱠᱞᱤ ᱨᱚᱯᱚᱲ ᱫᱚ ᱵᱟᱹᱧ ᱦᱮᱡ ᱟᱠᱟᱱᱟ᱾ ᱤᱧᱟᱹᱜ ᱵᱟᱠᱷᱨᱟ ᱫᱚᱢ ᱤᱢᱟᱹᱧᱟ ᱥᱮ ᱵᱟᱝ, ᱚᱱᱟ ᱠᱩᱠᱞᱤ ᱜᱤᱧ ᱦᱮᱡ ᱟᱠᱟᱱᱟ᱾ ᱵᱟᱵᱟ ᱦᱟᱥᱟ ᱵᱷᱤᱴᱟᱹ ᱨᱮ ᱟᱢᱟᱜ ᱦᱚᱸ ᱦᱚᱠ ᱢᱮᱱᱟᱜᱼᱟ᱾ ᱤᱧ ᱠᱤᱧ ᱵᱟᱝ ᱫᱟᱲᱮᱭᱟᱜᱼᱟ? ᱦᱟᱛᱟᱣ ᱢᱮ᱾ ᱦᱳᱭ, ᱮᱱᱠᱷᱟᱱ ᱢᱟᱨᱟᱝ ᱫᱟᱫᱟ, ᱤᱧ ᱫᱚ ᱪᱮᱛᱟᱱ ᱠᱩᱞᱦᱤ ᱥᱮᱫ ᱤᱧ ᱪᱟᱞᱟᱣ ᱞᱮᱱ ᱜᱮ, ᱡᱟᱦᱟᱸᱭ ᱠᱚ ᱠᱤᱨᱤᱧ ᱠᱷᱟᱱ᱾ ᱟᱨ ᱟᱢᱮᱢ ᱦᱟᱛᱟᱣ ᱠᱷᱟᱱ ᱚᱱᱟ ᱦᱚᱸ ᱞᱟᱹᱭ ᱢᱮ᱾ ᱟᱹᱞᱤᱧ ᱵᱟᱨ ᱦᱚᱲ ᱥᱩᱢᱩᱝ ᱦᱟᱛᱟᱣ ᱠᱟᱛᱮ ᱪᱮᱫ ᱤᱧ ᱪᱤᱠᱟᱹᱭᱟ? ᱟᱹᱰᱤ ᱜᱟᱱ ᱩᱢᱮᱨ ᱦᱚᱸ ᱦᱩᱭ ᱟᱠᱟᱱ ᱛᱤᱧᱟ᱾ ᱥᱮᱫᱟᱭ ᱞᱮᱠᱟ ᱫᱚ ᱵᱟᱹᱧ ᱠᱷᱟᱴᱟᱣ ᱫᱟᱲᱮᱭᱟᱜ ᱠᱟᱱᱟ᱾ ᱫᱩ, ᱟᱢ ᱠᱩᱥᱤ ᱡᱟᱦᱟᱸᱭ ᱜᱮ ᱮᱢᱟ ᱠᱚᱢ᱾ ᱟᱪᱪᱷᱟ, ᱢᱟᱨᱟᱝ ᱫᱟᱫᱟ, ᱟᱨ ᱢᱤᱫᱴᱟᱝ ᱠᱟᱛᱷᱟᱧ ᱞᱟᱹᱭᱮᱫ ᱛᱟᱦᱮᱸᱫ᱾ ᱤᱧᱤᱡ ᱵᱟᱹᱵᱩ ᱦᱟᱨᱟᱫᱷᱚᱱᱟᱜ ᱚᱞᱚᱜ ᱯᱟᱲᱦᱟᱣ ᱞᱟᱹᱜᱤᱫ ᱠᱷᱚᱨᱚᱪ ᱠᱷᱚᱨᱪᱟ ᱫᱚ ᱟᱞᱚᱢ ᱦᱤᱥᱟᱹᱵᱟᱹᱧᱟ᱾ ᱚᱱᱟ ᱫᱚ ᱢᱚᱱᱮ ᱠᱟᱜ ᱢᱮ ᱤᱧᱟᱹᱜ ᱵᱟᱠᱷᱨᱟ ᱪᱟᱥ ᱦᱟᱥᱟ ᱠᱷᱚᱱ ᱜᱮ ᱦᱟᱞᱟ ᱟᱠᱟᱱᱟ᱾ ᱦᱚᱯᱚᱱ ᱵᱟᱹᱵᱩ, ᱛᱟᱞᱟ ᱦᱟᱲᱟᱢ ᱫᱚ ᱟᱢᱤᱡ ᱜᱤᱫᱽᱨᱟᱹ ᱠᱟᱱ ᱨᱮᱦᱚᱸᱭ, ᱟᱹᱞᱤᱧ ᱜᱮ ᱟᱭᱳ ᱵᱟᱵᱟ ᱫᱩᱞᱟᱹᱲ ᱛᱮᱞᱤᱧ ᱦᱟᱨᱟ ᱟᱠᱟᱫᱮᱭᱟ᱾ ᱵᱟᱝ ᱦᱚᱯᱚᱱ ᱵᱟᱹᱵᱩ, ᱤᱧ ᱫᱚ ᱚᱠᱟ ᱵᱟᱵᱚᱫ ᱛᱮ ᱪᱮᱫ ᱦᱚᱸ ᱵᱟᱝ ᱞᱟᱹᱠᱛᱤᱭᱟᱹᱧ ᱠᱟᱱᱟ᱾ ᱴᱷᱤᱠ ᱜᱮᱭᱟ ᱮᱱᱠᱷᱟᱱ, ᱢᱟ ᱤᱧ ᱫᱩᱧ ᱪᱟᱞᱟᱜ ᱠᱟᱱᱟ᱾ ᱤᱧ ᱮᱥᱠᱟᱨ ᱛᱮ ᱯᱚᱦᱟ ᱫᱟᱨᱮᱧ ᱡᱚᱛᱚᱱ ᱦᱟᱨᱟ ᱠᱮᱫᱟ᱾ ᱟᱹᱰᱤ ᱢᱟᱨᱟᱝ, ᱟᱹᱰᱤ ᱢᱟᱨᱟᱝ ᱦᱟᱨᱟᱭᱮᱱᱟ᱾ ᱦᱮᱸ, ᱛᱮᱦᱮᱧ ᱚᱱᱟ ᱨᱮᱱᱟᱜ ᱱᱚᱝᱠᱟᱱ ᱠᱩᱲᱟᱹᱭ᱾ ᱦᱮᱸᱫᱟ ᱜᱚ, ᱚᱠᱚᱭ ᱪᱟᱞᱟᱣᱮᱱ ᱞᱮᱠᱟᱧ ᱧᱮᱞ ᱠᱮᱫᱮᱭᱟ? ᱦᱚᱯᱚᱱ ᱵᱟᱹᱵᱩᱭ ᱦᱮᱡ ᱞᱮᱱᱟ ᱜᱚ᱾ ᱠᱟᱹᱱᱦᱟᱹᱭ? ᱟᱫᱚ ᱚᱠᱟᱭ ᱪᱟᱞᱟᱣ ᱜᱚᱫ ᱮᱱᱟ? ᱠᱚᱞᱠᱟᱛᱟ᱾ ᱠᱚᱞᱠᱟᱛᱟ? ᱤᱧ ᱥᱟᱶ ᱵᱟᱝ ᱧᱮᱯᱮᱞ ᱠᱟᱛᱮ ᱜᱮ? ᱚᱠᱛᱚ ᱵᱟᱹᱱᱩᱜ ᱟᱱ ᱛᱟᱭᱟ ᱜᱚ᱾ ᱵᱟᱵᱟ, ᱠᱩᱴᱷᱤᱱ ᱪᱟᱹᱠᱨᱤ ᱦᱚᱲ ᱫᱚ᱾ ᱦᱮᱸᱫᱟ ᱜᱚ, ᱪᱮᱫ ᱠᱚᱫᱚᱭ ᱞᱟᱹᱭ ᱦᱚᱴᱚ ᱠᱟᱫᱟ? ᱟᱡᱟᱜ ᱵᱟᱠᱷᱨᱟ ᱦᱟᱥᱟ ᱵᱷᱤᱴᱟᱹ ᱡᱚᱛᱚ ᱟᱹᱠᱷᱨᱤᱧ ᱠᱟᱛᱮ ᱡᱟᱭᱡᱩᱜᱽ ᱞᱮᱠᱟ ᱟᱹᱛᱩ ᱠᱷᱚᱱ ᱠᱚ ᱥᱟᱦᱟᱜ ᱞᱟᱹᱜᱤᱫ᱾ ᱥᱟᱹᱨᱤ ᱜᱮ ᱥᱮ ᱪᱮᱛᱟ? ᱦᱳᱭ ᱜᱚ, ᱟᱹᱛᱩ ᱫᱤᱥᱚᱢ ᱠᱚ ᱦᱤᱨᱠᱟᱹ ᱦᱟᱜ ᱠᱟᱱᱟ ᱱᱮᱛᱟᱨ ᱫᱚ᱾ ᱚ, ᱵᱩᱡᱽ ᱠᱤᱫᱟᱹᱧ᱾ ᱡᱟᱦᱟᱸᱭ ᱟᱹᱠᱤᱞ ᱟᱦᱞᱟ ᱮᱢ ᱠᱟᱛᱮᱢ ᱪᱟᱪᱚ ᱞᱟᱦᱟᱭᱮᱭᱟ, ᱩᱱᱤ ᱫᱚ ᱛᱤᱥ ᱨᱮᱦᱚᱸ ᱛᱟᱭᱱᱚᱢ ᱥᱮᱫ ᱫᱚ ᱵᱟᱭ ᱠᱚᱭᱚᱜ ᱨᱩᱣᱟᱹᱲᱟ᱾ ᱟᱫᱚ ᱵᱷᱟᱵᱽᱱᱟ ᱠᱟᱛᱮ ᱫᱚ ᱪᱮᱫ ᱮᱢ ᱪᱤᱠᱟᱹ ᱫᱟᱲᱮᱭᱟᱜᱼᱟ? ᱦᱟᱥᱟ ᱵᱷᱤᱴᱟᱹ ᱛᱮᱫᱚ ᱵᱟᱹᱧ ᱵᱷᱟᱵᱽᱱᱟᱜ ᱠᱟᱱᱟ ᱜᱚ᱾ ᱤᱧᱟᱹᱜ ᱵᱷᱟᱵᱽᱱᱟ ᱫᱚ ᱛᱟᱞᱟ ᱦᱟᱲᱟᱢ ᱤᱫᱤ ᱠᱟᱛᱮ᱾ ᱟᱯᱱᱟᱨ ᱜᱤᱫᱽᱨᱟᱹ ᱞᱮᱠᱟ ᱡᱚᱛᱚᱱ ᱫᱩᱞᱟᱹᱲ ᱛᱮᱞᱟᱝ ᱦᱟᱨᱟ ᱡᱩᱣᱟᱹᱱ ᱠᱮᱫᱮᱭᱟ᱾ ᱦᱚᱯᱚᱱ ᱵᱟᱹᱵᱩ, ᱩᱱᱤ ᱦᱚᱸ ᱡᱩᱫᱤ ᱤᱫᱤᱭᱮᱭᱟᱭ? ᱪᱮᱫ ᱮᱢ ᱪᱤᱠᱟᱹ ᱫᱟᱲᱮᱭᱟᱜᱼᱟ ᱜᱚ? ᱦᱚᱲᱤᱡ ᱦᱚᱲ ᱞᱟᱝ ᱟᱯᱱᱟᱨ ᱟᱠᱟᱫᱮᱭᱟ, ᱵᱟᱭ ᱮᱢᱟᱢ ᱠᱷᱟᱱᱮᱢ ᱪᱤᱠᱟᱹᱭᱮᱭᱟ? ᱟᱞᱟᱝᱟᱜ ᱦᱚᱵᱚᱨ ᱨᱮᱢᱟ ᱪᱟᱸᱫᱚ ᱵᱚᱸᱜᱟ ᱵᱟᱭ ᱮᱢᱟᱫ ᱞᱟᱝᱟ᱾ ᱪᱟᱸᱫᱚ ᱵᱚᱸᱜᱟ ᱦᱟᱜ ᱞᱤᱞᱟᱹ ᱠᱷᱮᱞᱟ ᱫᱚ ᱟᱹᱰᱤ ᱦᱟᱦᱟᱲᱟ ᱜᱮᱭᱟ ᱜᱚ, ᱟᱹᱰᱤ ᱦᱟᱦᱟᱲᱟ ᱜᱮᱭᱟ᱾ ᱪᱟᱸᱫᱚ ᱵᱚᱸᱜᱟ ᱦᱟᱜ ᱞᱤᱞᱟᱹ ᱠᱷᱮᱞᱟ ᱫᱚ ᱟᱹᱰᱤ ᱦᱟᱦᱟᱲᱟ ᱜᱮᱭᱟ᱾ ᱦᱤᱡᱩᱜ ᱠᱟᱹᱱᱟᱹᱧ᱾ ᱟᱨᱮ ᱵᱟᱵᱟᱧ ᱦᱤᱡᱩᱜ ᱠᱟᱱᱟ᱾ ᱦᱮᱡ ᱮᱱᱟᱢ? ᱫᱮᱞᱟ᱾ ᱥᱟᱫᱚᱨᱤ, ᱢᱤᱫ ᱜᱞᱟᱥ ᱫᱟᱜ ᱫᱮᱱ ᱥᱮ᱾ ᱯᱟᱝᱠᱷᱟ ᱵᱟᱲᱦᱟᱣ ᱧᱚᱜ ᱢᱮ, ᱩᱫᱽᱜᱟᱹᱨᱚᱜ ᱠᱟᱹᱱᱟᱹᱧ᱾ ᱩᱱ ᱥᱟᱺᱜᱤᱧ ᱦᱤᱡᱩᱜ ᱥᱮᱱᱚᱜ ᱛᱤᱧ ᱞᱟᱸᱜᱟ ᱜᱚᱫ ᱮᱱᱟ᱾ ᱱᱮ ᱫᱟᱜ᱾ ᱦᱮᱸ, ᱫᱮᱱ, ᱫᱮᱱ᱾ ᱦᱮᱸᱫᱟ ᱜᱚ, ᱢᱟᱨᱟᱝ ᱫᱟᱫᱟ ᱵᱟᱭ ᱜᱟᱹᱨ ᱠᱟᱴᱟ ᱟᱠᱟᱫᱟᱭ ᱛᱚ? ᱦᱮᱸ, ᱞᱟᱹᱭᱟᱢ ᱠᱟᱱᱟ, ᱫᱟᱜ ᱤᱧ ᱧᱩ ᱞᱮᱜᱮ᱾ ᱦᱮᱸ ᱢᱟ᱾ ᱪᱮᱫ ᱮᱢ ᱠᱩᱞᱤᱧ ᱠᱟᱱ ᱛᱟᱦᱮᱸᱫ? ᱢᱟᱨᱟᱝ ᱫᱟᱫᱟ ᱵᱟᱭ ᱜᱟᱹᱨ ᱠᱟᱴᱟ ᱟᱠᱟᱫᱟᱭ ᱛᱚ? ᱵᱟᱝ, ᱵᱟᱝ, ᱢᱟᱨᱟᱝ ᱫᱟᱫᱟ ᱫᱚ ᱵᱟᱭ ᱚᱱᱠᱟᱱᱟ᱾ ᱜᱤᱫᱽᱨᱟᱹ ᱠᱷᱚᱱᱤᱧ ᱧᱮᱞᱮ ᱠᱟᱱᱟ ᱛᱚ᱾ ᱛᱤᱱᱟᱹᱜ ᱪᱚᱝ ᱵᱷᱟᱜᱮ ᱦᱚᱲ᱾ ᱚᱠᱟ ᱠᱚᱨᱮ ᱛᱤᱱᱟᱹᱜ ᱪᱚ ᱠᱤᱱ ᱯᱟᱯ ᱟᱠᱟᱫ ᱛᱮ ᱜᱤᱫᱽᱨᱟᱹ ᱯᱤᱫᱽᱨᱟᱹ ᱦᱚᱸ ᱵᱟᱹᱱᱩᱜ ᱠᱚ ᱛᱟᱹᱠᱤᱱᱟ᱾ ᱥᱟᱫᱚᱨᱤ, ᱛᱷᱤᱨᱚᱜ ᱢᱮ᱾ ᱡᱟᱦᱟᱸᱭᱟᱜ ᱪᱮᱫ ᱜᱮ ᱵᱟᱢ ᱵᱟᱰᱟᱭᱟ, ᱩᱱᱤᱭᱟᱜ ᱫᱚ ᱟᱞᱚᱢ ᱥᱟᱞᱟᱭᱟ, ᱵᱩᱡᱽ ᱠᱮᱫᱟᱢ? ᱦᱮᱸ, ᱦᱮᱸ, ᱤᱧ ᱜᱮ ᱵᱟᱹᱲᱤᱡ ᱫᱚ᱾ ᱧᱮᱞ ᱢᱮ ᱥᱟᱫᱚᱨᱤ, ᱠᱷᱟᱹᱯᱟᱹᱨᱤ ᱫᱚ ᱟᱞᱚᱢ ᱡᱚᱲᱟᱣᱟ ᱢᱮᱛᱟᱢ ᱠᱟᱹᱱᱟᱹᱧ᱾ ᱤᱱᱟᱹ ᱛᱮᱠᱚ ᱞᱟᱹᱭᱟ, ᱛᱤᱨᱤ ᱯᱩᱨᱩᱥᱟᱜ ᱠᱟᱛᱷᱟ ᱵᱟᱝ ᱜᱟᱵᱟᱱᱚᱜᱼᱟ ᱛᱤᱥ ᱨᱮᱦᱚᱸ᱾ ᱵᱚᱠᱚᱨ ᱵᱚᱠᱚᱨᱚᱜ ᱠᱟᱱᱟᱭ᱾ ᱜᱷᱟᱨᱚᱸᱡᱽ ᱤᱫᱤ ᱠᱟᱛᱮ ᱵᱳᱜᱮ ᱨᱮ ᱵᱟᱹᱲᱤᱡ ᱨᱮ ᱡᱟᱦᱟᱸ ᱛᱤᱥᱮᱢ ᱜᱚᱲᱚ ᱥᱚᱯᱚᱦᱚᱫ ᱟᱠᱟᱫᱤᱧᱟ? ᱟᱢᱟᱜ ᱛᱷᱚᱛᱱᱟ ᱨᱮᱫᱚ ᱢᱤᱫᱴᱟᱝ ᱜᱮ ᱠᱟᱛᱷᱟ, ᱦᱟᱥᱟ ᱵᱷᱤᱴᱟᱹ ᱟᱹᱠᱷᱨᱤᱧ ᱢᱮ, ᱦᱟᱥᱟ ᱵᱷᱤᱴᱟᱹ ᱟᱹᱠᱷᱨᱤᱧ ᱢᱮ᱾ ᱟᱞᱮᱭᱟᱜ ᱦᱟᱥᱟ ᱵᱷᱤᱴᱟᱹ ᱨᱮᱜᱮ ᱢᱮᱫ ᱫᱚ ᱰᱷᱟᱝ ᱠᱟᱱ ᱛᱟᱢᱟ᱾ ᱰᱷᱟᱝᱚᱜ ᱛᱤᱧ ᱵᱟᱝᱠᱷᱟᱱ? ᱟᱢ ᱫᱚ ᱚᱠᱟ ᱞᱮᱠᱟᱱ ᱦᱚᱲ ᱠᱟᱱᱟᱢ, ᱵᱷᱟᱜᱮ ᱴᱷᱤᱠᱤᱧ ᱵᱟᱰᱟᱭᱟ᱾ ᱟᱢ ᱫᱚ ᱠᱷᱚᱲ ᱟᱹᱴᱤ ᱨᱤᱱᱤᱡ ᱜᱟᱹᱲᱤ ᱞᱮᱠᱟ ᱡᱟᱦᱟᱸ ᱥᱮᱫ ᱜᱮᱠᱚ ᱮᱱᱮᱡ ᱢᱮᱭᱟ, ᱚᱱᱛᱮ ᱜᱮ ᱮᱱᱮᱡ ᱟᱢ᱾ ᱥᱟᱫᱚᱨᱤ, ᱥᱤᱢᱟᱹ ᱟᱲᱮᱢ ᱯᱟᱨᱚᱢ ᱮᱫᱟ᱾ ᱥᱟᱹᱨᱤ ᱠᱟᱛᱷᱟ ᱞᱟᱹᱭ ᱛᱮᱫᱚ ᱵᱚᱛᱚᱨ ᱫᱚ ᱪᱮᱫ? ᱵᱷᱟᱜᱮ ᱞᱮᱠᱟᱧ ᱵᱟᱰᱟᱭᱟ, ᱟᱢ ᱫᱚ ᱦᱤᱞᱤ ᱫᱟᱫᱟᱢ ᱛᱟᱹᱠᱤᱱ ᱜᱮ ᱡᱷᱚᱛᱚ ᱮᱢᱚᱜ ᱥᱟᱱᱟᱭᱮᱫ ᱢᱮᱭᱟ᱾ ᱡᱷᱚᱛᱚᱣᱟᱜ ᱵᱟᱝ ᱵᱟᱲᱟᱭ ᱠᱟᱛᱮᱫ ᱜᱮᱢ ᱵᱚᱠᱚᱫ ᱵᱚᱠᱚᱫᱚᱜ ᱠᱟᱱᱟ᱾ ᱫᱟᱞ ᱡᱚᱢ ᱨᱮᱱᱟᱜ ᱮᱢ ᱡᱚᱜᱟᱲ ᱡᱚᱝ ᱠᱟᱱᱟ ᱵᱟᱝ? ᱟᱢ ᱫᱚ ᱵᱟᱝ ᱫᱟᱞ ᱞᱮᱢᱠᱷᱟᱱ ᱟᱢ ᱞᱮᱠᱟᱱ ᱠᱩᱲᱤ ᱦᱚᱯᱚᱱᱟᱜ ᱠᱟᱛᱷᱟ ᱫᱚ ᱦᱚᱲᱢᱚ ᱡᱤᱣᱤ ᱨᱮ ᱵᱟᱝ ᱥᱟᱦᱟᱜᱼᱟ, ᱵᱩᱡᱽ ᱠᱮᱫᱟᱢ? ᱵᱟᱢ ᱥᱟᱦᱟᱣ ᱫᱟᱲᱮᱭᱟᱜ ᱠᱷᱟᱱ ᱤᱧ ᱥᱟᱶ ᱟᱞᱚᱢ ᱛᱟᱦᱮᱱᱟ᱾ ᱚᱠᱚᱭᱟᱜ ᱡᱚᱢ ᱛᱮᱫᱚ ᱢᱚᱪᱟ ᱫᱚ ᱥᱟᱲᱯᱟ ᱞᱮᱠᱟ ᱥᱟᱲᱯᱟᱜ ᱠᱟᱱ ᱛᱟᱢᱟ, ᱦᱮᱸ? ᱚᱠᱚᱭᱟᱜ ᱡᱚᱢ ᱛᱮ? ᱟᱢ ᱫᱚ ᱪᱮᱫ ᱮᱢ ᱵᱟᱲᱟᱭᱟ? ᱵᱟᱲᱟᱭᱟᱢ ᱤᱧᱟᱜ ᱱᱟᱜᱟᱢ ᱨᱮᱱᱟᱜ ᱠᱟᱛᱷᱟ? ᱵᱟᱢ ᱵᱟᱰᱟᱭᱟ᱾ ᱟᱭᱳ ᱵᱟᱵᱟ ᱴᱷᱩᱣᱟᱹᱨ ᱠᱟᱛᱮ ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱵᱚᱸᱜᱟ ᱥᱚᱢᱟᱱ ᱦᱤᱞᱤᱧ ᱫᱟᱫᱟᱧ ᱛᱟᱹᱠᱤᱱ ᱚᱞᱚᱜ ᱠᱤᱱ ᱥᱮᱬᱟ ᱦᱚᱪᱚ ᱠᱤᱫᱤᱧᱟ᱾ ᱱᱤᱛᱚᱜ ᱫᱷᱟᱹᱵᱤᱡ ᱪᱮᱫ ᱦᱚᱸ ᱵᱟᱹᱧ ᱮᱢ ᱫᱟᱲᱮ ᱟᱠᱟᱫ ᱠᱤᱱᱟ᱾ ᱟᱢ ᱠᱷᱟᱹᱛᱤᱨ ᱛᱮ, ᱟᱢ ᱠᱷᱟᱹᱛᱤᱨ ᱛᱮ, ᱵᱩᱡᱽ ᱠᱮᱫᱟᱢ? ᱟᱢ ᱠᱷᱟᱹᱛᱤᱨ ᱛᱮ᱾ ᱚᱱᱟ ᱛᱮᱜᱮ ᱛᱚᱧ ᱢᱮᱛᱟᱢ ᱠᱟᱱᱟ, ᱟᱢᱟᱜ ᱱᱟᱜᱟᱢ ᱩᱭᱦᱟᱹᱨ ᱛᱟᱢ᱾ ᱟᱨ ᱚᱠᱟ ᱥᱮᱫ ᱠᱚᱭᱚᱜ ᱠᱟᱛᱮ ᱫᱚᱢ ᱛᱟᱲᱟᱢ ᱮᱫᱟ? ᱤᱧ ᱡᱩᱫᱤ ᱟᱢᱤᱡ ᱚᱲᱟᱜ ᱮᱨᱟ ᱵᱟᱹᱧ ᱦᱩᱭ ᱠᱚᱜᱼᱟ ᱥᱮ, ᱛᱮᱦᱮᱧ ᱛᱮᱫᱚᱢ ᱪᱟᱵᱟ ᱩᱛᱟᱹᱨ ᱠᱚᱜᱼᱟ᱾ ᱤᱧᱮᱢ ᱥᱤᱠᱷᱟᱹᱣᱤᱧ ᱠᱟᱱᱟ᱾ ᱤᱧ ᱫᱚ ᱱᱤᱭᱩ ᱢᱟᱨᱠᱮᱴ ᱤᱧ ᱪᱟᱞᱟᱜ ᱠᱟᱱᱟ᱾ ᱪᱟᱢ ᱧᱩᱭ ᱠᱷᱟᱱ ᱵᱮᱱᱟᱣ ᱡᱚᱝ ᱢᱮ᱾ ᱜᱟᱛᱮ ᱠᱚᱠᱚ ᱵᱟᱹᱜᱤᱭᱟᱫᱤᱧᱟ ᱡᱟᱹᱱᱤᱡ᱾ ᱥᱟᱫᱚᱨᱤ, ᱥᱟᱫᱚᱨᱤ! ᱪᱟᱞᱟᱣ ᱮᱱᱟᱭ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱞᱟᱸᱜᱟ ᱦᱟᱹᱠᱩ ᱞᱮᱠᱟ ᱛᱟᱞᱟ ᱫᱟᱜ ᱨᱤᱧ ᱩᱰᱩᱞ ᱰᱩᱵᱩᱞᱚᱜ ᱠᱟᱱᱟ᱾ ᱚᱠᱚᱭ ᱥᱮᱫᱚᱜ ᱟᱹᱧ? ᱱᱚᱛᱮ ᱦᱮᱞᱠᱟᱣ ᱛᱮ ᱦᱟᱱᱠᱤᱱᱟᱜ ᱵᱷᱟᱹᱨᱭᱟᱹ ᱢᱟᱲᱟᱨ ᱨᱟᱹᱯᱩᱫᱚᱜ ᱠᱟᱱ ᱛᱟᱹᱠᱤᱱᱟ, ᱟᱨ ᱦᱟᱱᱛᱮ ᱦᱮᱞᱠᱟᱣ ᱛᱮ ᱱᱚᱛᱮᱱᱟᱜ ᱱᱤᱜᱷᱟᱹ ᱞᱚᱴᱚᱡᱚᱜ ᱠᱟᱱᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱛᱟᱞᱟ ᱦᱟᱲᱟᱢ, ᱛᱟᱞᱟ ᱦᱟᱲᱟᱢ! ᱪᱮᱫ ᱢᱟᱨᱟᱝᱵᱟ? ᱱᱚᱣᱟ ᱪᱤᱴᱷᱤ ᱯᱤᱭᱚᱱᱮ ᱮᱢᱟᱫᱤᱧᱟ, ᱢᱟᱥᱮ ᱯᱟᱲᱦᱟᱣ ᱠᱟᱛᱮ ᱟᱸᱡᱚᱢᱟᱹᱧ ᱢᱮ᱾ ᱟᱢ ᱵᱟᱵᱟᱣᱟᱜ ᱚᱞ ᱞᱮᱠᱟ ᱧᱮᱞᱚᱜ ᱠᱟᱱᱟ᱾ ᱩᱠᱩᱨ, ᱫᱮᱱ ᱥᱮ᱾ ᱱᱟᱜᱼᱟᱭ᱾ ᱦᱳᱭ, ᱤᱧ ᱵᱟᱵᱟᱣᱟᱜ ᱠᱟᱱ ᱜᱮᱭᱟ ᱛᱚ᱾ ᱪᱮᱫ ᱮ ᱚᱞ ᱟᱠᱟᱫᱟ? ᱚᱞ ᱟᱠᱟᱫᱟᱭ, ᱢᱟᱱᱚᱛᱟᱱ ᱢᱟᱨᱟᱝ ᱫᱟᱫᱟ, ᱛᱮᱦᱮᱧᱟᱜ ᱵᱮᱣᱨᱟ ᱥᱟᱠᱟᱢ ᱫᱚ ᱵᱟᱨ ᱯᱮ ᱠᱟᱛᱷᱟ ᱚᱞ ᱠᱟᱛᱮ ᱜᱤᱧ ᱢᱩᱪᱟᱹᱫ ᱮᱫᱟ᱾ ᱫᱟᱨᱟᱠᱟᱱ ᱥᱚᱱᱤᱵᱟᱨ ᱦᱤᱞᱳᱜ ᱛᱟᱞᱟ ᱦᱟᱲᱟᱢ ᱚᱲᱟᱜ ᱨᱮᱜᱮ ᱛᱟᱦᱮᱱ ᱢᱮᱛᱟᱭ ᱢᱮ᱾ ᱤᱱᱟᱹ ᱦᱤᱞᱳᱜ ᱫᱚᱧ ᱥᱮᱴᱮᱨᱚᱜ ᱠᱟᱱᱟ᱾ ᱤᱧ ᱜᱮ ᱵᱚᱠᱚᱢ ᱠᱟᱹᱱᱟᱹᱭ᱾ ᱛᱮᱦᱮᱧ ᱫᱚ ᱥᱩᱠᱩᱞ ᱵᱟᱨ, ᱛᱟᱨ ᱢᱟᱱᱮ ᱜᱟᱯᱟ? ᱦᱳᱭ, ᱜᱟᱯᱟᱭ ᱦᱤᱡᱩᱜ ᱠᱟᱱᱟ᱾ ᱢᱟᱨᱟᱝᱵᱟ, ᱤᱧ ᱫᱚ ᱠᱚᱞᱮᱡᱽ ᱤᱧ ᱪᱟᱞᱟᱜ ᱠᱟᱱᱟ᱾ ᱦᱳᱭ, ᱢᱟ ᱪᱟᱞᱟᱜ ᱢᱮ᱾ ᱜᱟᱯᱟ ᱫᱚ ᱚᱲᱟᱜ ᱨᱮᱜᱮ ᱛᱟᱦᱮᱱ ᱢᱮ᱾ ᱦᱳᱭ ᱢᱟᱨᱟᱝᱵᱟ᱾ ᱨᱩᱣᱟᱹᱲ ᱛᱮ ᱟᱞᱚᱢ ᱵᱤᱞᱚᱢᱚᱜᱼᱟ᱾ ᱵᱟᱝ ᱵᱟ᱾ ᱦᱚᱯᱚᱱ ᱵᱟᱹᱵᱩ ᱜᱟᱯᱟᱭ ᱦᱤᱡᱩᱜ ᱠᱟᱱᱟ᱾ ᱛᱟᱞᱟ ᱦᱟᱲᱟᱢ ᱚᱲᱟᱜ ᱨᱮ ᱛᱟᱦᱮᱱ ᱢᱟᱭ᱾ ᱛᱚᱵᱮ ᱠᱤ ᱛᱟᱞᱟ ᱦᱟᱲᱟᱢ ᱤᱫᱤᱭᱮ ᱦᱤᱡᱩᱜ ᱠᱟᱱᱟ? ᱦᱚᱯᱚᱱ ᱵᱟᱹᱵᱩ᱾ ᱫᱮᱞᱟ, ᱫᱩᱲᱩᱵ ᱢᱮ᱾ ᱦᱮᱸ, ᱢᱟᱨᱟᱝ ᱫᱟᱫᱟ, ᱡᱟᱹᱥᱛᱤ ᱜᱷᱟᱹᱲᱤᱡ ᱫᱚ ᱵᱟᱹᱧ ᱫᱩᱲᱩᱵᱼᱟ᱾ ᱪᱮᱫᱟᱜ ᱥᱮ ᱠᱳᱞᱠᱟᱛᱟ ᱨᱩᱣᱟᱹᱲ ᱪᱟᱞᱟᱜ ᱦᱩᱭᱩᱜ ᱛᱤᱧᱟ᱾ ᱢᱟᱨᱟᱝ ᱫᱟᱫᱟ, ᱦᱟᱨᱟᱫᱷᱚᱱ ᱫᱚ ᱵᱟᱹᱧ ᱧᱮᱞᱮ ᱠᱟᱱ ᱫᱚ? ᱢᱮᱱᱟᱭ ᱜᱮᱭᱟ, ᱱᱩᱭ ᱛᱷᱚ᱾ ᱦᱮᱸ, ᱛᱟᱞᱟ ᱦᱟᱲᱟᱢ᱾ ᱛᱟᱞᱟ ᱦᱟᱲᱟᱢ, ᱢᱟ ᱞᱚᱜᱚᱱ ᱥᱟᱯᱲᱟᱜ ᱢᱮ, ᱤᱧ ᱥᱟᱶᱛᱮ ᱪᱟᱞᱟᱣ ᱦᱩᱭᱩᱜ ᱛᱟᱢᱟ᱾ ᱚᱠᱟᱛᱮ ᱵᱟᱵᱟ? ᱤᱧ ᱵᱟᱠᱷᱨᱟ ᱦᱟᱥᱟ ᱵᱷᱤᱴᱟᱹ ᱢᱟᱧ ᱟᱠᱷᱨᱤᱧ ᱠᱮᱫ, ᱟᱢ ᱫᱚ ᱟᱨᱦᱚᱸ ᱱᱚᱰᱮ ᱫᱚ ᱪᱮᱫᱟᱜ ᱮᱢ ᱛᱟᱦᱮᱱᱟ? ᱱᱚᱣᱟ ᱫᱚ ᱪᱮᱫ ᱮᱢ ᱞᱟᱹᱭ ᱮᱫᱟ ᱵᱟᱵᱟ? ᱤᱧᱤᱧ ᱪᱟᱞᱟᱣ ᱞᱮᱱᱠᱷᱟᱱ ᱢᱟᱨᱟᱝᱵᱟ ᱛᱤᱠᱤᱱ ᱫᱚ ᱚᱠᱟ ᱨᱮᱠᱤᱱ ᱛᱟᱦᱮᱱᱟ? ᱚᱠᱚᱭᱮ ᱧᱮᱞ ᱠᱤᱱᱟ? ᱧᱮᱞ ᱢᱮ, ᱧᱮᱞ ᱢᱮ, ᱩᱱᱠᱤᱱ ᱫᱚᱠᱤᱱ ᱡᱟᱦᱟᱸᱜ ᱜᱮ, ᱟᱢ ᱫᱚ ᱵᱷᱟᱵᱽᱱᱟᱜ ᱵᱟᱝ ᱦᱩᱭᱩᱜ ᱛᱟᱢᱟ᱾ ᱵᱟᱵᱟ, ᱟᱢᱟᱜ ᱢᱚᱪᱟᱨᱮ ᱱᱚᱝᱠᱟᱱ ᱠᱟᱛᱷᱟ ᱫᱚ ᱵᱟᱝ ᱥᱚᱵᱷᱟᱜᱼᱟ ᱵᱟᱵᱟ᱾ ᱦᱚᱯᱚᱱ ᱦᱚᱯᱚᱱ ᱠᱷᱚᱱ ᱫᱩᱞᱟᱹᱲ ᱡᱚᱛᱚᱱ ᱠᱟᱛᱮ ᱠᱤᱱ ᱦᱟᱨᱟ ᱟᱠᱟᱫᱤᱧᱟ, ᱚᱞᱚᱜ ᱦᱚᱸᱠᱤᱱ ᱥᱮᱬᱟ ᱦᱚᱪᱚ ᱟᱠᱟᱫᱤᱧᱟ᱾ ᱱᱩᱠᱤᱱ ᱞᱟᱹᱜᱤᱫ ᱵᱟᱹᱧ ᱵᱷᱟᱵᱽᱱᱟᱜ ᱠᱷᱟᱱ ᱚᱠᱚᱭᱮ ᱵᱷᱟᱵᱽᱱᱟᱜᱼᱟ ᱵᱟᱵᱟ? ᱱᱚᱣᱟ ᱨᱮᱱᱟᱜ ᱦᱤᱥᱟᱹᱵ ᱡᱚᱠᱷᱟ ᱫᱚ ᱵᱟᱝ ᱦᱩᱭᱩᱜ ᱛᱟᱢᱟ, ᱵᱩᱡᱽ ᱠᱮᱫᱟᱢ? ᱚᱱᱟ ᱫᱚ ᱤᱧᱤᱧ ᱵᱟᱲᱟᱭᱟ᱾ ᱵᱟᱝ ᱵᱟᱵᱟ, ᱟᱢ ᱫᱚ ᱦᱤᱥᱟᱹᱵ ᱠᱟᱛᱮ ᱚᱦᱚᱢ ᱯᱚᱴᱟᱣ ᱠᱮᱭᱟ, ᱟᱨ ᱡᱚᱠᱷᱟ ᱠᱟᱛᱮ ᱦᱚᱸ ᱚᱦᱚᱢ ᱢᱩᱪᱟᱹᱫ ᱠᱮᱭᱟ᱾ ᱵᱚᱦᱚᱜ ᱵᱟᱹᱲᱤᱡ ᱟᱠᱟᱱ ᱛᱟᱢ ᱛᱮ ᱠᱚᱝᱠᱟ ᱦᱚᱲ ᱞᱮᱠᱟᱢ ᱵᱚᱠᱟᱜ ᱠᱟᱱᱟ ᱟᱢ ᱫᱚ᱾ ᱛᱷᱤᱨᱚᱜ ᱢᱮ! ᱵᱚᱦᱚᱜ ᱵᱟᱹᱲᱤᱡ ᱟᱠᱟᱱ ᱛᱤᱧᱟ᱾ ᱛᱤᱱ ᱢᱟᱨᱟᱝ ᱦᱚᱲ ᱵᱟᱝ ᱩᱱ ᱢᱟᱨᱟᱝ ᱠᱟᱛᱷᱟ᱾ ᱚᱠᱚᱭ ᱥᱟᱢᱟᱝ ᱨᱮ ᱚᱠᱟ ᱞᱮᱠᱟᱱ ᱠᱟᱛᱷᱟᱢ ᱢᱮᱢᱮᱱ ᱠᱟᱱᱟ, ᱦᱩᱸᱥ ᱢᱮᱱᱟᱜ ᱛᱟᱢᱟ? ᱚᱞᱚᱜ ᱯᱟᱲᱦᱟᱣ ᱥᱮᱬᱟ ᱠᱟᱛᱮ ᱡᱟᱦᱟᱱᱟᱜ ᱵᱟᱹᱧ ᱫᱟᱲᱮᱭᱟᱜ ᱨᱮᱦᱚᱸ ᱵᱩᱜᱤ ᱵᱟᱹᱲᱤᱡ ᱫᱚᱧ ᱛᱩᱞᱟᱹ ᱡᱚᱠᱷᱟ ᱫᱟᱲᱮᱭᱟᱜ ᱜᱮᱭᱟ ᱵᱟᱵᱟ᱾ ᱟᱹᱰᱤᱢ ᱯᱚᱱᱰᱤᱛ ᱜᱚᱜ ᱟᱠᱟᱱᱟ ᱵᱟᱝ? ᱤᱧ ᱥᱟᱢᱟᱝ ᱨᱮ ᱠᱟᱛᱷᱟ ᱞᱟᱹᱭ ᱥᱟᱦᱚᱥ ᱫᱚ ᱵᱟᱝ ᱠᱚᱢ ᱛᱟᱢᱟ? ᱵᱟᱵᱟ, ᱵᱩᱜᱤ ᱵᱟᱹᱲᱤᱡ ᱨᱮ ᱵᱟᱹᱧ ᱞᱟᱹᱭ ᱞᱮᱠᱷᱟᱱ ᱚᱞᱚᱜ ᱯᱟᱲᱦᱟᱣ ᱥᱮᱬᱟ ᱠᱟᱛᱮ ᱜᱮ ᱪᱮᱫ ᱦᱩᱭᱩᱜᱼᱟ? ᱟᱯᱩᱢᱟᱜ ᱵᱟᱹᱲᱤᱡ ᱮᱢ ᱧᱟᱢ ᱠᱮᱫ ᱛᱟᱭᱟ ᱵᱟᱝ? ᱟᱢᱟᱜ ᱚᱠᱟ ᱠᱟᱛᱷᱟ ᱦᱚᱸ ᱵᱟᱹᱧ ᱟᱸᱡᱚᱢᱟ᱾ ᱟᱢ ᱫᱚ ᱤᱧ ᱥᱟᱶ ᱠᱳᱞᱠᱟᱛᱟ ᱪᱚᱞᱚ᱾ ᱵᱟᱵᱟ, ᱵᱩᱡᱷᱟᱹᱣ ᱨᱮᱭᱟᱜ ᱨᱤᱠᱟᱹᱭ ᱢᱮ ᱠᱟᱹᱴᱤᱡ᱾ ᱱᱩᱠᱤᱱ ᱵᱟᱹᱜᱤ ᱠᱟᱛᱮ ᱫᱚ ᱚᱦᱚᱧ ᱥᱮᱱ ᱠᱚᱜᱼᱟ᱾ ᱵᱟᱹᱲᱛᱤ ᱟᱞᱚᱢ ᱨᱟᱹᱜᱤ ᱦᱚᱪᱚᱧᱟ, ᱢᱮᱛᱟᱢ ᱠᱟᱹᱱᱟᱹᱧ᱾ ᱤᱧᱟᱹᱜ ᱵᱞᱟᱰ ᱯᱨᱮᱥᱟᱨ ᱢᱮᱱᱟᱜᱼᱟ᱾ ᱱᱚᱰᱮ ᱠᱷᱚᱱ ᱫᱚ ᱪᱟᱞᱟᱣ ᱛᱮᱜᱮ ᱦᱩᱭᱩᱜ ᱛᱟᱢᱟ, ᱢᱮᱛᱟᱢ ᱠᱟᱹᱱᱟᱹᱧ᱾ ᱦᱟᱨᱟᱫᱷᱚᱱ, ᱵᱞᱟᱰ ᱯᱨᱮᱥᱟᱨ? ᱪᱟᱞᱟᱣ ᱛᱮᱜᱮ ᱦᱩᱭᱩᱜ ᱯᱨᱮᱥᱟᱨ? ᱵᱟᱵᱟ, ᱛᱷᱤᱨᱚᱜ ᱢᱮ ᱵᱟᱵᱟ, ᱛᱷᱤᱨᱚᱜ ᱢᱮ᱾ ᱦᱳᱭ ᱵᱟᱵᱟ, ᱟᱢᱟᱜ ᱢᱟᱹᱱ ᱫᱚᱦᱚ ᱞᱟᱹᱜᱤᱫ ᱛᱮ ᱟᱢ ᱥᱟᱶ ᱤᱧ ᱪᱟᱞᱟᱜᱼᱟ ᱠᱳᱞᱠᱟᱛᱟ᱾ ᱢᱮᱱᱠᱷᱟᱱ ᱠᱳᱞᱠᱟᱛᱟ ᱨᱤᱧ ᱛᱟᱦᱮᱱᱟ ᱥᱮ ᱵᱟᱝ, ᱚᱱᱟ ᱠᱟᱛᱷᱟ ᱫᱚ ᱚᱦᱚᱧ ᱮᱢ ᱠᱮᱢᱟ᱾ ᱴᱷᱤᱠ ᱜᱮᱭᱟ, ᱴᱷᱤᱠ ᱜᱮᱭᱟ᱾ ᱪᱚᱞᱚ, ᱞᱚᱜᱚᱱ ᱥᱟᱹᱛᱟᱹᱜ ᱢᱮ, ᱚᱱᱟ ᱛᱟᱭᱱᱚᱢ ᱞᱟᱝ ᱜᱟᱞᱢᱟᱨᱟᱣᱟ᱾ ᱟᱢ ᱫᱚ ᱞᱟᱦᱟᱜ ᱢᱮ, ᱪᱚᱞᱚ, ᱪᱟᱞᱟᱜ ᱠᱟᱹᱱᱟᱹᱧ᱾ ᱛᱟᱞᱟ ᱦᱟᱲᱟᱢ, ᱛᱟᱞᱟ ᱦᱟᱲᱟᱢ ᱵᱟᱹᱜᱤᱭᱟᱹᱞᱤᱧ ᱠᱟᱱᱟᱭ᱾ ᱛᱟᱞᱟ ᱦᱟᱲᱟᱢ᱾ ᱢᱟᱨᱟᱝ ᱵᱟ, ᱢᱟᱨᱟᱝ ᱟᱭᱳ, ᱟᱞᱚᱵᱮᱱ ᱨᱟᱜᱟ᱾ ᱟᱵᱮᱱᱟᱜ ᱢᱮᱫ ᱫᱟᱜ ᱫᱚ ᱚᱦᱚᱧ ᱧᱮᱞ ᱥᱟᱦᱟᱣ ᱠᱮᱭᱟ᱾ ᱢᱚᱱᱮ ᱵᱮᱱ ᱵᱟᱨᱥᱤᱧ ᱞᱟᱹᱜᱤᱫ ᱯᱮᱲᱟ ᱴᱷᱮᱱᱤᱧ ᱥᱮᱱᱚᱜ ᱠᱟᱱᱟ᱾ ᱟᱞᱚᱵᱮᱱ ᱠᱟᱹᱦᱤᱥᱚᱜᱼᱟ᱾ ᱚᱠᱛᱚ ᱜᱮ ᱥᱟᱱᱟᱢᱟᱜ ᱮ ᱥᱩᱥᱟᱹᱨᱟ᱾ ᱢᱟ, ᱪᱟᱞᱟᱜ ᱠᱟᱹᱱᱟᱹᱧ᱾ ᱨᱩᱣᱟᱹᱲ ᱦᱤᱡᱩᱜ ᱢᱮ ᱵᱮᱴᱟ᱾ ᱨᱩᱣᱟᱹᱲ ᱦᱤᱡᱩᱜ ᱢᱮ᱾ ᱦᱤᱡᱩᱜ ᱢᱮ᱾ ᱚᱠᱛᱚᱢ ᱧᱟᱢ ᱞᱮᱠᱷᱟᱱ ᱨᱩᱣᱟᱹᱲ ᱦᱤᱡᱩᱜᱼᱟ᱾ ᱵᱟᱵᱟ, 6ᱴᱟ ᱵᱟᱡᱟᱣ ᱜᱚᱫ ᱮᱱᱟ᱾ ᱦᱟᱨᱟᱫᱷᱚᱱ ᱥᱤᱸᱜᱟᱹᱲ ᱦᱟᱹᱵᱤᱡ ᱦᱚᱸᱭ ᱡᱟᱹᱯᱤᱫ ᱟᱠᱟᱫ ᱜᱮᱭᱟ᱾ ᱦᱟᱯᱮᱧ ᱵᱮᱨᱮᱫ ᱞᱮᱜᱮ᱾ ᱵᱮᱴᱟ, ᱮ ᱵᱮᱴᱟ, ᱢᱟ ᱵᱮᱨᱮᱫ ᱢᱮ, ᱱᱟᱜᱼᱟ ᱪᱟᱧ ᱟᱹᱜᱩ ᱟᱠᱟᱫᱟ᱾ ᱵᱮᱨᱮᱫ ᱛᱚᱨᱟ ᱪᱟ ᱧᱩ ᱨᱮᱭᱟᱜ ᱦᱮᱣᱟ ᱫᱚ ᱵᱟᱹᱱᱩᱜ ᱛᱤᱧᱟᱹ ᱛᱚ᱾ ᱟᱪᱪᱷᱟ, ᱟᱞᱚᱢ ᱧᱩᱭᱟ᱾ ᱦᱚᱞᱟ ᱟᱢ ᱵᱟᱵᱟᱭ ᱞᱟᱹᱭᱮᱫ ᱛᱟᱦᱮᱸᱫ, ᱟᱛᱳ ᱫᱤᱥᱚᱢ ᱠᱷᱚᱱ ᱦᱤᱡᱩᱜ ᱵᱟᱢ ᱨᱮᱵᱮᱱ ᱠᱟᱱ ᱛᱟᱦᱮᱸᱫ᱾ ᱤᱧᱟᱹᱜ ᱦᱚᱲᱢᱚ ᱨᱮ ᱠᱷᱮᱨᱣᱟᱞ ᱢᱟᱭᱟᱢ ᱞᱤᱸᱜᱤᱜ ᱠᱟᱱᱟ ᱭᱳ᱾ ᱡᱟᱱᱟᱢ ᱫᱤᱥᱚᱢ ᱵᱟᱹᱜᱤ ᱠᱟᱛᱮ ᱫᱚ ᱪᱤᱠᱟᱹᱛᱤᱧ ᱦᱤᱡᱩᱜᱼᱟ? ᱧᱮᱞ ᱢᱮ ᱵᱮᱴᱟ, ᱠᱳᱞᱠᱟᱛᱟ ᱨᱮᱫᱚ ᱛᱤᱱᱟᱹᱜ ᱥᱩᱠ, ᱪᱮᱫ ᱨᱮᱱᱟᱜ ᱦᱚᱸ ᱚᱵᱷᱟᱵᱽ ᱵᱟᱹᱱᱩᱜ᱾ ᱤᱱᱟᱹᱛᱤᱧ ᱞᱟᱹᱭᱫᱟ, ᱱᱚᱰᱮ ᱜᱮ ᱛᱟᱦᱮᱱ ᱢᱮ᱾ ᱫᱤᱥᱚᱢ ᱨᱮ ᱪᱟᱞᱟᱣ ᱠᱟᱛᱮ ᱫᱚ ᱪᱮᱫ ᱮᱢ ᱠᱟᱹᱢᱤᱭᱟ? ᱤᱧᱟᱹᱜ ᱟᱺᱜᱤᱵᱷᱟᱨ ᱫᱚ ᱚᱦᱚᱢ ᱵᱩᱡᱷᱟᱹᱣ ᱠᱮᱭᱟ᱾ ᱫᱚᱨᱚᱫᱤᱭᱟᱹ ᱠᱟᱹᱱᱟᱹᱧ ᱭᱳ, ᱥᱟᱶᱛᱟᱧ ᱥᱩᱥᱟᱹᱨᱟ᱾ ᱠᱟᱛᱷᱟ ᱫᱚ ᱵᱮᱥᱮᱢ ᱥᱮᱬᱟ ᱟᱠᱟᱫᱟ ᱵᱮᱴᱟ᱾ ᱥᱟᱶᱛᱟ ᱫᱚ ᱵᱷᱟᱶᱛᱟ ᱠᱟᱱᱟ᱾ ᱪᱮᱫᱟᱜ ᱠᱷᱟᱹᱞᱤ ᱠᱷᱟᱹᱞᱤ ᱫᱚ ᱢᱚᱱᱮ ᱡᱤᱣᱤᱢ ᱵᱟᱹᱲᱤᱡ ᱮᱫ ᱛᱟᱢᱟ? ᱭᱳ, ᱟᱯᱮ ᱥᱚᱦᱚᱨ ᱵᱟᱡᱟᱨ ᱨᱮᱱ ᱦᱚᱲ ᱜᱮ ᱱᱚᱝᱠᱟᱱ ᱠᱟᱛᱷᱟ ᱫᱚᱯᱮ ᱞᱟᱹᱭ ᱫᱟᱲᱮᱭᱟᱜᱼᱟ᱾ ᱥᱟᱶᱛᱟ ᱫᱚ ᱵᱷᱟᱶᱛᱟ ᱫᱚ ᱵᱟᱝ ᱠᱟᱱᱟ, ᱵᱟᱦᱟ ᱵᱟᱲᱜᱮ ᱠᱟᱱᱟ᱾ ᱥᱩᱥᱟᱹᱨᱤᱭᱟᱹ ᱵᱮᱜᱚᱨ ᱪᱤᱠᱟᱹ ᱠᱟᱛᱮ ᱵᱟᱦᱟ ᱫᱚ ᱵᱟᱦᱟᱜᱼᱟ ᱭᱳ? ᱦᱮᱸ ᱪᱚ, ᱚᱱᱟ ᱠᱚᱫᱚ ᱵᱟᱹᱧ ᱵᱩᱡᱟ᱾ ᱮᱱᱛᱮ ᱨᱮᱦᱚᱸ ᱥᱟᱶᱛᱟ ᱨᱮᱱᱟᱜ ᱪᱮᱫ ᱮᱢ ᱥᱩᱥᱟᱹᱨᱟ ᱟᱸᱡᱚᱢ ᱞᱮᱜᱤᱧ᱾ ᱢᱤᱫ ᱢᱩᱪᱟᱹᱫ ᱠᱷᱚᱱᱤᱧ ᱮᱦᱚᱵᱟ ᱭᱳ, ᱢᱤᱫ ᱢᱩᱪᱟᱹᱫ ᱠᱷᱚᱱᱤᱧ ᱮᱦᱚᱵᱟ᱾ ᱡᱟᱦᱟᱸᱭ ᱮᱱᱮᱡ ᱥᱮᱨᱮᱧ ᱠᱚ ᱦᱤᱲᱤᱧ ᱮᱫᱟ, ᱚᱱᱟᱧ ᱩᱭᱦᱟᱹᱨ ᱦᱚᱪᱚ ᱠᱚᱣᱟ᱾ ᱡᱟᱦᱟᱸᱭ ᱱᱤᱭᱚᱢ ᱫᱷᱚᱨᱚᱢ ᱠᱚ ᱟᱫ ᱮᱫᱟ, ᱚᱱᱟᱧ ᱯᱟᱸᱡᱟ ᱧᱟᱢ ᱦᱚᱪᱚ ᱠᱚᱣᱟ᱾ ᱡᱟᱦᱟᱸᱭ ᱵᱚᱸᱜᱟ ᱵᱩᱨᱩ ᱠᱚ ᱵᱟᱹᱜᱤᱭᱮᱫᱟ, ᱚᱱᱟᱧ ᱥᱚᱸᱜᱮ ᱦᱚᱪᱚ ᱠᱚᱣᱟ᱾ ᱠᱷᱮᱨᱣᱟᱞ ᱥᱟᱶᱛᱟ ᱫᱚ ᱫᱷᱩᱲᱤ ᱛᱮ ᱞᱚᱥᱚ ᱯᱩᱸᱰᱚᱜ ᱠᱟᱱᱟ, ᱚᱱᱟᱧ ᱠᱚᱴᱟ ᱯᱷᱟᱨᱪᱟ ᱦᱚᱪᱚ ᱠᱚᱣᱟ ᱭᱳ᱾ ᱚᱱᱟ ᱠᱚᱴᱟ ᱯᱷᱟᱨᱪᱟ ᱨᱮᱱᱟᱜ ᱤᱧ ᱨᱤᱠᱟᱹᱭᱟ᱾ ᱵᱮᱴᱟ, ᱢᱩᱨᱩᱠ ᱥᱟᱱᱛᱟᱲ ᱫᱚ ᱵᱟᱝ ᱠᱚ ᱵᱩᱡᱷᱟᱹᱣᱟ᱾ ᱪᱮᱫᱟᱜ ᱩᱱᱟᱹᱜ ᱦᱟᱢᱟᱞ ᱟᱺᱜᱤᱵᱷᱟᱨ ᱫᱚᱢ ᱜᱚᱜ ᱡᱚᱝ ᱠᱟᱱᱟ? ᱵᱟᱝ ᱭᱳ, ᱢᱚᱱᱮ ᱫᱚ ᱟᱞᱚᱢ ᱵᱷᱟᱸᱜᱚᱲ ᱛᱤᱧᱟᱹ᱾ ᱱᱤᱛᱚᱜ ᱟᱛᱳ ᱴᱚᱞᱟ ᱨᱮᱦᱚᱸ ᱟᱹᱰᱤ ᱜᱟᱱ ᱚᱞᱚᱜ ᱟᱹᱠᱤᱞᱟᱱ ᱦᱚᱲ ᱢᱮᱱᱟᱜ ᱠᱚᱣᱟ᱾ ᱡᱩᱫᱤ ᱠᱚ ᱡᱟᱹᱯᱤᱫ ᱟᱠᱟᱫ ᱠᱷᱟᱱ, ᱦᱚᱦᱚ ᱠᱟᱛᱮᱧ ᱵᱮᱨᱮᱫ ᱠᱚᱣᱟ, ᱪᱮᱸᱜᱷᱟᱣ ᱠᱚᱣᱟᱹᱧ, ᱢᱮᱛᱟ ᱠᱚᱣᱟᱹᱧ, ᱥᱟᱶᱛᱟ ᱩᱜᱟᱹᱲ ᱨᱮ ᱡᱩᱞᱩᱜ ᱠᱟᱱ ᱦᱩᱨᱩᱢ ᱥᱮᱸᱜᱮᱞ ᱫᱮᱵᱚᱱ ᱤᱬᱤᱡᱟ᱾ ᱦᱮᱸ ᱪᱚᱝ, ᱠᱩᱠᱢᱩ ᱫᱚ ᱥᱟᱹᱨᱤᱜ ᱛᱟᱢᱟ ᱥᱮ ᱵᱟᱝ? ᱪᱮᱫᱟᱜ ᱥᱮ ᱩᱱᱟᱹᱜ ᱩᱱᱟᱹᱜ ᱥᱩᱥᱟᱹᱨᱤᱭᱟᱹ ᱛᱟᱦᱮᱱ ᱛᱩᱞᱩᱡ ᱩᱠᱩᱨ ᱥᱩᱥᱟᱹᱨ ᱟᱠᱟᱱᱟ? ᱚᱠᱚᱭᱮ ᱞᱟᱹᱭ ᱠᱮᱭᱟ? ᱯᱟᱞᱮᱱ ᱤᱧᱟᱹᱜ ᱠᱟᱹᱢᱤ ᱠᱷᱚᱱ ᱜᱮ ᱥᱩᱥᱟᱹᱨ ᱫᱚ ᱮᱦᱚᱵᱚᱜ᱾ ᱚᱱᱟ ᱵᱮᱜᱚᱨ ᱟᱛᱳ ᱨᱮ ᱢᱟᱨᱟᱝ ᱵᱟ, ᱢᱟᱨᱟᱝ ᱭᱳ ᱛᱟᱹᱠᱤᱱ ᱢᱮᱱᱟᱜ ᱠᱤᱱᱟᱹ᱾ ᱦᱚᱯᱚᱱ ᱦᱚᱯᱚᱱ ᱠᱷᱚᱱ ᱟᱭᱳ ᱵᱟᱵᱟᱣᱟᱜ ᱫᱩᱞᱟᱹᱲ ᱛᱮᱠᱤᱱ ᱦᱟᱨᱟ ᱞᱤᱫᱤᱧᱟ᱾ ᱦᱟᱲᱟᱢ ᱵᱤᱫᱟᱹᱞ ᱨᱮ ᱩᱱᱠᱤᱱ ᱧᱮᱞ ᱦᱚᱸᱛᱚ ᱤᱧᱟᱹᱜ ᱟᱺᱜᱤᱵᱷᱟᱨ ᱠᱟᱱᱟ ᱭᱳ᱾ ᱵᱮᱴᱟ, ᱟᱢᱟᱜ ᱠᱟᱛᱷᱟ ᱠᱚ ᱤᱧᱟᱹᱜ ᱚᱱᱛᱚᱨ ᱨᱮ ᱵᱷᱤᱡᱟᱹᱣ ᱟᱹᱫᱤᱧᱟ᱾ ᱥᱚᱦᱚᱨ ᱵᱟᱡᱟᱨ ᱨᱮ ᱛᱟᱦᱮᱸ ᱛᱟᱦᱮᱸᱱ ᱛᱮ ᱩᱭᱦᱟᱹᱨ ᱵᱷᱟᱵᱽᱱᱟ ᱠᱚᱦᱚᱸ ᱯᱟᱞᱴᱟᱣ ᱟᱠᱟᱱ ᱛᱤᱧᱟ᱾ ᱛᱮᱦᱮᱧ ᱫᱚ ᱡᱟᱹᱱᱤᱡ ᱤᱧ ᱵᱮᱸᱜᱮᱫ ᱢᱟᱨᱥᱟᱞ ᱠᱮᱫᱟ᱾ ᱵᱟᱝᱟ ᱵᱮᱴᱟ, ᱵᱟᱹᱧ ᱵᱟᱨᱚᱱ ᱢᱮᱭᱟ᱾ ᱫᱩ ᱪᱟᱞᱟᱜ ᱢᱮ᱾ ᱟᱢᱟᱜ ᱠᱟᱹᱢᱤ ᱠᱟᱹᱢᱤ ᱛᱟᱢ, ᱤᱧᱟᱹᱜ ᱛᱷᱩᱢ ᱛᱟᱦᱮᱸᱭᱮᱱᱟ᱾ ᱜᱚ, ᱟᱢᱟᱜ ᱢᱮᱫ ᱨᱮ ᱢᱮᱫ ᱫᱟᱜ? ᱱᱚᱣᱟ ᱫᱚ ᱜᱚᱨᱚᱵ ᱨᱮᱱᱟᱜ ᱢᱮᱫ ᱫᱟᱜ ᱵᱮᱴᱟ᱾ ᱛᱮᱦᱮᱧ ᱮᱱᱟ ᱟᱢ ᱠᱷᱟᱹᱛᱤᱨ ᱜᱚᱨᱚᱵᱤᱧ ᱟᱴᱠᱟᱨ ᱠᱮᱫᱟ᱾ ᱢᱟ, ᱥᱟᱯᱲᱟᱜ ᱢᱮ, ᱧᱤᱫᱟᱹ ᱜᱟᱹᱲᱤ ᱛᱮᱜᱮ ᱪᱟᱞᱟᱜ ᱢᱮ᱾ ᱢᱮᱱᱠᱷᱟᱱ ᱤᱧ ᱵᱟᱵᱟ? ᱟᱢ ᱵᱟᱵᱟ ᱫᱚ ᱤᱧᱤᱧ ᱵᱩᱡᱷᱟᱹᱣᱮᱭᱟ᱾ ᱟᱢ ᱵᱟᱵᱟ ᱚᱯᱷᱤᱥ ᱠᱷᱚᱱ ᱦᱤᱡᱩᱜ ᱢᱟᱲᱟᱝ ᱨᱮ ᱟᱢ ᱫᱚ ᱚᱰᱚᱠ ᱪᱟᱞᱟᱜ ᱢᱮ᱾ ᱛᱟᱹᱭ ᱜᱮ ᱭᱳ, ᱪᱟᱞᱟᱜ ᱠᱟᱹᱱᱟᱹᱧ᱾ ᱥᱟᱫᱚᱨᱤ! ᱥᱟᱫᱚᱨᱤ! ᱥᱮᱛᱟᱜ ᱛᱚᱨᱟ ᱪᱮᱫ ᱚᱱᱠᱟ ᱫᱚᱢ ᱜᱟᱨᱡᱟᱜ ᱠᱟᱱᱟ? ᱱᱟᱰᱮ ᱦᱮᱡ ᱞᱮᱱ ᱢᱮ, ᱦᱟᱸᱜᱼᱟᱭ ᱠᱟᱜᱚᱡᱽ ᱨᱮ ᱪᱮᱫ ᱠᱚ ᱮᱢ ᱟᱠᱟᱫᱟ᱾ ᱦᱟᱸᱜᱼᱟᱭ ᱧᱮᱞ ᱢᱮ, ᱦᱟᱸᱜᱼᱟᱭ ᱠᱟᱜᱚᱡᱽ, ᱦᱟᱸᱜᱼᱟᱭ ᱠᱷᱚᱵᱚᱨ ᱠᱟᱜᱚᱡᱽ ᱨᱮᱠᱚ ᱮᱢ ᱟᱠᱟᱫᱟ, ᱟᱫᱽᱨᱟ ᱥᱩᱨ ᱨᱮ ᱟᱹᱰᱤ ᱢᱟᱨᱟᱝ ᱴᱨᱮᱱ ᱮᱠᱥᱤᱰᱮᱱᱴ ᱦᱩᱭ ᱟᱠᱟᱱᱟ᱾ ᱟᱭᱢᱟ ᱦᱚᱲ ᱠᱚ ᱜᱚᱡ ᱟᱠᱟᱱᱟ, ᱟᱹᱰᱤ ᱟᱢᱫᱟ ᱠᱚ ᱜᱷᱟᱭᱮᱞ ᱟᱠᱟᱱᱟ᱾ ᱦᱟᱸᱜᱼᱟᱭ ᱧᱮᱞ ᱢᱮ, ᱦᱟᱸᱜᱼᱟᱭ᱾ ᱩᱠᱩᱨ, ᱩᱠᱩᱨ? ᱱᱚᱜᱼᱚᱭ, ᱱᱚᱜᱼᱚᱭ, ᱱᱚᱜᱼᱚᱭ᱾ ᱤᱥ, ᱥᱟᱹᱨᱤ ᱜᱮᱛᱚ? ᱥᱟᱫᱚᱨᱤ, ᱥᱟᱫᱚᱨᱤ, ᱯᱟᱞᱮᱱ ᱛᱟᱞᱟ ᱦᱟᱲᱟᱢ ᱚᱱᱟ ᱴᱨᱮᱱ ᱨᱮᱭ ᱛᱟᱦᱮᱸ ᱠᱟᱱ᱾ ᱟᱛᱳ ᱪᱟᱞᱟᱜ ᱧᱤᱫᱟᱹ ᱜᱟᱹᱰᱤ ᱢᱟ ᱚᱱᱟ ᱜᱮ ᱠᱟᱱᱟ᱾ ᱦᱮᱸ? ᱪᱮᱫ ᱦᱩᱭᱩᱜᱼᱟ ᱜᱩ? ᱵᱟᱝ, ᱵᱟᱝ, ᱟᱫᱚ ᱵᱤᱞᱚᱢ ᱵᱟᱝ ᱜᱟᱱᱚᱜᱼᱟ᱾ 8:30 ᱨᱮ ᱢᱤᱫᱴᱟᱝ ᱴᱨᱮᱱ ᱢᱮᱱᱟᱜᱼᱟ, ᱚᱱᱟ ᱛᱮᱜᱮᱧ ᱪᱟᱞᱟᱜᱼᱟ᱾ ᱢᱚᱱᱮ ᱡᱤᱣᱤ ᱵᱟᱝ ᱴᱷᱤᱠᱤᱧ ᱵᱩᱡᱷᱟᱹᱣ ᱮᱫᱟ᱾ ᱤᱧ ᱦᱚᱧ ᱪᱟᱞᱟᱣ ᱛᱚᱨᱟᱜᱼᱟ ᱜᱳ᱾ ᱦᱮᱸ, ᱪᱚᱞᱚ, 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 ᱞᱚᱜᱚᱱ ᱥᱟᱹᱛᱚᱜ ᱢᱮ, ᱪᱚᱞᱚ᱾ ᱦᱮᱸ᱾ ᱚᱱᱟ ᱴᱨᱮᱱ ᱜᱮᱞᱟᱝ ᱥᱟᱵᱟ᱾ ᱞᱚᱜᱚᱱ ᱥᱟᱹᱛᱚᱜ ᱢᱮ, ᱪᱚᱞᱚ᱾ ᱦᱮᱸ, ᱤᱧ ᱪᱟᱞᱟᱣ ᱛᱚᱨᱟᱜᱼᱟ ᱜᱳ᱾ ᱪᱚᱞᱚ, ᱪᱚᱞᱚ, ᱪᱚᱞᱚ᱾ ᱟᱨ ᱧᱮᱞᱮ ᱢᱮ, ᱱᱩᱭ ᱥᱤᱢ ᱡᱟᱭᱜᱟ ᱵᱟᱭ ᱧᱟᱢ ᱞᱮᱫᱟ᱾ ᱫᱩᱣᱟᱹᱨ ᱨᱮ ᱫᱷᱩᱲᱤ ᱠᱚᱴᱟᱜ ᱠᱟᱱᱟ᱾ ᱫᱩᱣᱟᱹᱨ ᱵᱟᱪᱷᱟᱞᱟᱝ ᱠᱷᱟᱹᱲᱭᱟᱹ ᱨᱟᱹᱯᱩᱫ ᱜᱚᱫ ᱠᱟᱢᱟ᱾ ᱟᱨ ᱟᱸᱜᱟ ᱠᱷᱚᱱ ᱪᱷᱟᱴᱠᱟ ᱨᱮᱦᱚᱸ ᱠᱟᱹᱦᱩᱭ ᱠᱷᱟ ᱠᱷᱟᱜ ᱠᱟᱱᱟ᱾ ᱵᱟᱝ ᱫᱚ ᱥᱟᱹᱜᱩᱱ, ᱵᱟᱝ ᱫᱚ ᱚᱥᱟᱹᱜᱩᱱ᱾ ᱦᱮᱸ ᱪᱚᱝ ᱜᱳ, ᱚᱠᱟ ᱞᱮᱠᱟᱱ ᱵᱮᱣᱨᱟ? ᱛᱟᱞᱟ ᱦᱟᱲᱟᱢ ᱜᱮᱪᱚᱭ ᱦᱤᱡᱩᱜ ᱠᱟᱱ᱾ ᱛᱮᱦᱮᱧ ᱧᱤᱫᱟᱹ ᱠᱩᱠᱢᱩ ᱛᱤᱧ ᱧᱟᱢ ᱞᱮᱫᱮ ᱛᱟᱦᱮᱸ᱾ ᱪᱮᱫᱟᱜ ᱵᱟᱭ ᱦᱤᱡᱩᱜᱼᱟ ᱜᱳ? ᱩᱱᱤ ᱫᱚ ᱚᱲᱟᱜ ᱨᱤᱱᱤᱡ ᱜᱤᱫᱽᱨᱟᱹ᱾ ᱛᱟᱞᱟ ᱦᱟᱲᱟᱢ ᱵᱟᱹᱱᱩᱜ ᱜᱮᱛᱮ ᱚᱲᱟᱜ ᱫᱚ ᱱᱤᱥᱩᱱ ᱜᱮ ᱟᱴᱠᱟᱨᱚᱜ ᱠᱟᱱᱟ᱾ ᱪᱮᱫ ᱮᱢ ᱪᱤᱠᱟᱹ ᱫᱟᱲᱮᱭᱟᱜᱼᱟ? ᱫᱮᱥᱮ, ᱫᱟᱜ ᱢᱟᱹᱰᱤ ᱮᱢ ᱜᱚᱫ ᱟᱹᱧ ᱢᱮ᱾ ᱟᱫᱚ ᱵᱟᱢ ᱛᱩᱯᱩᱱᱟ? ᱵᱟᱝ, ᱛᱮᱦᱮᱧ ᱫᱚ ᱵᱟᱹᱧ ᱛᱩᱯᱩᱱ ᱠᱟᱱᱟ᱾ ᱦᱚᱲᱢᱚ ᱠᱚ ᱵᱟᱹᱲᱤᱡ ᱜᱤᱧ ᱵᱩᱡᱷᱟᱹᱣ ᱮᱫᱟ᱾ ᱪᱟᱞᱟᱣᱮᱱ ᱧᱤᱫᱟᱹ ᱨᱟᱵᱟᱝ ᱨᱟᱵᱟᱝ ᱜᱤᱧ ᱵᱩᱡᱷᱟᱹᱣ ᱞᱮᱫ ᱛᱟᱦᱮᱸ, ᱵᱟᱝ ᱫᱩᱧ ᱨᱩᱣᱟᱹᱜ ᱠᱟᱱ᱾ ᱵᱷᱟᱜᱮ ᱵᱟᱢ ᱵᱩᱡᱷᱟᱹᱣᱮᱫ ᱠᱷᱟᱱ ᱰᱟᱠᱛᱟᱨ ᱚᱲᱟᱜ ᱥᱮᱱ ᱥᱮᱱ ᱦᱤᱡᱩᱜ ᱢᱮᱥᱮ᱾ ᱚᱱᱛᱮ ᱛᱚᱨᱟ ᱵᱟᱹᱫᱽ ᱠᱚ ᱧᱮᱞ ᱟᱹᱜᱩ ᱠᱮᱭᱟᱢ᱾ ᱦᱳᱭ ᱛᱚᱵᱮ ᱠᱷᱟᱱ᱾ ᱫᱩ ᱟᱹᱵᱩᱠᱚᱜ ᱢᱮ, ᱵᱟᱹᱴᱤ ᱜᱟᱥᱟᱣ ᱠᱟᱛᱮᱧ ᱮᱢᱟᱢ ᱠᱟᱱᱟ ᱱᱟᱦᱟᱜ᱾ ᱢᱟᱨᱟᱝ ᱵᱟ, ᱢᱟᱨᱟᱝ ᱭᱳ᱾ ᱮ ᱜᱳ, ᱟᱸᱡᱚᱢ ᱮᱫᱟᱢ? ᱦᱮᱸ, ᱦᱮᱸ, ᱢᱟ᱾ ᱠᱩᱰᱟᱹᱢ ᱥᱮᱫ ᱨᱮ ᱚᱠᱚᱭᱟᱜ ᱜᱤᱨᱟᱝ ᱞᱮᱠᱟᱧ ᱟᱸᱡᱚᱢᱮᱫ ᱫᱚ? ᱟᱸᱡᱚᱢ ᱮᱫᱟᱢ? ᱛᱟᱞᱟ ᱦᱟᱲᱟᱢ᱾ ᱛᱟᱞᱟ ᱦᱟᱲᱟᱢ? ᱛᱟᱞᱟ ᱦᱟᱲᱟᱢ᱾ ᱛᱟᱞᱟ ᱦᱟᱲᱟᱢ᱾ ᱢᱟᱨᱟᱝ ᱵᱟ᱾ ᱢᱚᱞᱚᱝ ᱨᱮ ᱢᱟ ᱦᱮᱸ, ᱢᱚᱞᱚᱝ ᱨᱮ ᱢᱟᱭᱟᱢ᱾ ᱢᱟᱨᱟᱝ ᱛᱟᱞᱟ ᱦᱟᱲᱟᱢ᱾ ᱪᱤᱠᱟᱹᱭᱮᱱᱟᱢ ᱵᱮᱴᱟ? ᱫᱮᱞᱟ, ᱫᱮᱞᱟ, ᱱᱚᱣᱟ ᱯᱟᱨᱠᱚᱢ ᱨᱮᱞᱟᱝ ᱜᱤᱛᱤᱡᱼᱟ ᱢᱟᱥᱮ᱾ ᱥᱟᱵᱮ ᱢᱮ᱾ ᱫᱮᱞᱟ, ᱥᱟᱵᱮ ᱢᱮ, ᱥᱟᱵᱮ ᱢᱮ, ᱢᱟ, ᱢᱟ, ᱢᱟ᱾ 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 ᱦᱟᱭ ᱪᱟᱸᱫᱚ ᱵᱚᱸᱜᱟ, ᱢᱟᱥᱮ, ᱪᱮᱫ ᱫᱚᱢ ᱪᱤᱠᱟᱹᱭᱮᱱᱟ ᱵᱮᱴᱟ? ᱪᱮᱫ ᱮᱢ ᱪᱤᱠᱟᱹᱭᱮᱱᱟ? ᱦᱤᱡᱩᱜ ᱚᱠᱛᱮ ᱨᱮ ᱛᱟᱞᱟ ᱦᱟᱲᱟᱢ᱾ ᱛᱟᱞᱟ ᱦᱟᱲᱟᱢ᱾ ᱵᱟᱨᱭᱟ ᱨᱮᱞ ᱜᱟᱹᱰᱤ ᱛᱟᱞᱟ ᱦᱟᱲᱟᱢ᱾ ᱨᱚᱯᱚᱜ ᱮᱱᱟ᱾ ᱦᱮᱸ? ᱩᱞᱴᱟᱹᱣ ᱮᱱᱟ᱾ ᱦᱮᱸ? ᱛᱟᱞᱟ ᱦᱟᱲᱟᱢ᱾ ᱪᱮᱫ, ᱪᱮᱫ ᱵᱷᱚᱭᱚᱝᱠᱚᱨ ᱪᱤᱛᱟᱹᱨ᱾ ᱛᱟᱞᱟ ᱦᱟᱲᱟᱢ᱾ ᱟᱭᱢᱟ ᱦᱚᱲ ᱠᱚ ᱜᱚᱡ ᱮᱱᱟ᱾ ᱟᱭᱢᱟ ᱠᱚ ᱜᱷᱟᱭᱮᱞ ᱟᱠᱟᱱᱟ᱾ ᱛᱟᱞᱟ ᱦᱟᱲᱟᱢ᱾ ᱤᱧ ᱦᱚᱸ ᱟᱹᱰᱤ ᱡᱳᱨ ᱛᱤᱧ ᱛᱟᱹᱯᱤᱧ ᱮᱱᱟ᱾ ᱛᱟᱞᱟ ᱦᱟᱲᱟᱢ᱾ ᱠᱚᱱᱚ ᱨᱚᱠᱚᱢ ᱛᱮ ᱜᱟᱹᱰᱤ ᱠᱷᱚᱱ ᱩᱰᱩᱠ ᱠᱟᱛᱮ᱾ ᱛᱟᱞᱟ ᱦᱟᱲᱟᱢ᱾ ᱛᱟᱞᱟ ᱦᱟᱲᱟᱢ᱾ ᱛᱟᱞᱟ ᱦᱟᱲᱟᱢ᱾ ᱛᱟᱞᱟ ᱦᱟᱲᱟᱢ᱾ ᱵᱟᱝ ᱫᱚ ᱵᱟᱡᱟᱣ ᱠᱷᱟᱹᱛᱤᱨ, ᱵᱟᱝ ᱫᱚ ᱪᱮᱫ ᱠᱷᱟᱹᱛᱤᱨ ᱦᱚᱲᱢᱚ ᱛᱟᱭ ᱛᱚᱵᱮ ᱞᱚᱞᱚ ᱠᱟᱱ ᱛᱟᱭᱟ ᱜᱚ᱾ ᱮ ᱜᱚ, ᱮ ᱜᱚ, ᱮ ᱜᱚ, ᱪᱚᱞᱚ ᱵᱟᱝᱠᱷᱟᱱ ᱰᱟᱠᱛᱟᱨ ᱴᱷᱮᱱ ᱜᱮᱞᱟᱝ ᱤᱫᱤᱭᱮᱭᱟ᱾ ᱪᱚᱞᱚ, ᱪᱚᱞᱚ, ᱪᱚᱞᱚ᱾ ᱛᱟᱞᱟ ᱦᱟᱲᱟᱢ᱾ ᱡᱟᱹᱱᱤᱡ ᱠᱷᱟᱱ ᱛᱟᱞᱟ ᱦᱟᱲᱟᱢ᱾ ᱟᱹᱵᱤᱱ ᱥᱟᱶ ᱢᱩᱪᱟᱹᱫ ᱧᱟᱯᱟᱢ ᱞᱟᱹᱜᱤᱫ ᱜᱤᱧ ᱦᱮᱡ ᱫᱟᱲᱮᱭᱟᱫᱟ᱾ ᱛᱟᱞᱟ ᱦᱟᱲᱟᱢ᱾ ᱫᱟᱜ, ᱫᱟᱜ᱾ ᱦᱳᱭ, ᱛᱟᱞᱟ ᱦᱟᱲᱟᱢ᱾ ᱢᱟᱨᱟᱝ ᱜᱚ᱾ ᱦᱳᱭ, ᱫᱟᱜ᱾ ᱱᱤᱛᱚᱜ ᱜᱤᱧ ᱟᱹᱜᱩᱣᱟᱢ ᱠᱟᱱᱟ ᱵᱮᱴᱟ᱾ ᱱᱤᱛᱚᱜ ᱜᱤᱧ ᱟᱹᱜᱩᱣᱟᱢ ᱠᱟᱱᱟ᱾ ᱦᱟᱭ ᱪᱟᱸᱫᱚ ᱵᱚᱸᱜᱟ, ᱦᱟᱭ ᱪᱟᱸᱫᱚ ᱵᱚᱸᱜᱟ, ᱪᱮᱫ ᱢᱩᱦᱤᱢ ᱮᱢ ᱮᱢ ᱠᱮᱫᱟ ᱪᱟᱸᱫᱚ? ᱢᱟᱨᱟᱝ ᱵᱟ᱾ ᱪᱮᱫ ᱢᱩᱦᱤᱢ ᱮᱢ ᱮᱢ ᱠᱮᱫᱟ? ᱢᱟᱨᱟᱝ ᱵᱟ᱾ ᱢᱟ ᱞᱟᱹᱭ ᱢᱮ, ᱢᱟ ᱞᱟᱹᱭ ᱢᱮ ᱛᱟᱞᱟ ᱦᱟᱲᱟᱢ᱾ ᱢᱟ ᱞᱟᱹᱭ ᱢᱮ᱾ ᱢᱟᱨᱟᱝ ᱵᱟ᱾ ᱢᱟ ᱞᱟᱹᱭ ᱢᱮ ᱛᱟᱞᱟ ᱦᱟᱲᱟᱢ᱾ ᱢᱮᱱᱟᱜ ᱛᱤᱧᱟᱹ ᱛᱤᱨᱭᱳ ᱵᱟᱱᱟᱢ᱾ ᱫᱮᱥᱮ ᱠᱟᱹᱴᱤᱡ ᱚᱴᱟᱵ ᱥᱟᱱᱟᱧ ᱠᱟᱱᱟ᱾ ᱛᱤᱨᱭᱳ ᱵᱟᱱᱟᱢ ᱫᱚ, ᱛᱤᱨᱭᱳ ᱵᱟᱱᱟᱢ ᱫᱚ ᱢᱮᱱᱟᱜ ᱜᱮᱭᱟ, ᱢᱮᱱᱟᱜ ᱜᱮᱭᱟ ᱛᱟᱞᱟ ᱦᱟᱲᱟᱢ, ᱛᱤᱨᱭᱳ ᱵᱟᱱᱟᱢ ᱫᱚ ᱢᱮᱱᱟᱜ ᱜᱮᱭᱟ᱾ ᱵᱩᱜᱤ ᱞᱮᱱ ᱢᱮ, ᱵᱩᱜᱤ ᱞᱮᱱ ᱢᱮ, ᱦᱟᱯᱮ ᱥᱮ, ᱵᱩᱜᱤ ᱞᱮᱱ ᱢᱮ᱾ ᱢᱟᱲᱟᱝ ᱛᱮ ᱢᱟᱭᱟᱢᱤᱧ ᱡᱚᱫ ᱯᱷᱟᱨᱪᱟ ᱞᱮᱛᱟᱢ ᱜᱮ᱾ ᱛᱟᱞᱟ ᱦᱟᱲᱟᱢ, ᱛᱟᱞᱟ ᱦᱟᱲᱟᱢ᱾ ᱵᱮᱴᱟ, ᱵᱮᱴᱟ, ᱫᱮᱥᱮ ᱵᱟᱹᱭ ᱵᱟᱹᱭ ᱛᱮ ᱵᱮᱨᱮᱫ ᱞᱮᱱ ᱢᱮ᱾ ᱠᱟᱹᱴᱤᱡ ᱫᱟᱜ ᱤᱧ ᱧᱩᱣᱟᱢ ᱜᱮ᱾ ᱛᱟᱞᱟ ᱦᱟᱲᱟᱢ, ᱛᱟᱞᱟ ᱦᱟᱲᱟᱢ᱾ ᱪᱟᱹᱭᱜᱟᱲ, ᱛᱟᱞᱟ ᱦᱟᱲᱟᱢ᱾ ᱪᱟᱢᱯᱟᱜᱟᱲ, ᱛᱟᱞᱟ ᱦᱟᱲᱟᱢ᱾ ᱛᱟᱞᱟ ᱦᱟᱲᱟᱢ᱾ ᱠᱟᱹᱭᱨᱤᱜᱟᱲ, ᱛᱟᱞᱟ ᱦᱟᱲᱟᱢ᱾ ᱵᱟᱱᱫᱚᱞᱤᱜᱟᱲ ᱠᱚᱨᱮᱱᱟᱜ ᱛᱟᱞᱟ ᱦᱟᱲᱟᱢ᱾ ᱠᱟᱛᱷᱟ ᱟᱸᱡᱚᱢ ᱥᱟᱱᱟᱧ ᱠᱟᱱᱟ᱾ ᱢᱟᱨᱟᱝᱵᱟ᱾ ᱛᱟᱞᱟ ᱦᱟᱲᱟᱢ᱾ ᱮᱜᱳ, ᱮᱜᱳ᱾ ᱛᱟᱞᱟ ᱦᱟᱲᱟᱢ᱾ ᱢᱟᱨᱟᱝ ᱭᱳ᱾ ᱛᱟᱞᱟ ᱦᱟᱲᱟᱢ᱾ ᱢᱟᱨᱟᱝᱵᱟ᱾ ᱪᱮᱫᱟᱜ ᱚᱱᱠᱟᱜ ᱠᱟᱱᱟ? ᱡᱟᱹᱯᱤᱫ ᱵᱩᱡᱷᱟᱹᱣᱤᱧ ᱠᱟᱱᱟ᱾ ᱮᱜᱳ, ᱞᱚᱥᱚ, ᱚᱡᱷᱟ ᱜᱮ ᱦᱚᱦᱚᱣᱟᱭ ᱢᱮᱥᱮ᱾ ᱞᱚᱥᱚ ᱦᱟᱲᱟᱢ ᱜᱮ ᱦᱚᱦᱚᱣᱟᱭ ᱢᱮ᱾ ᱛᱟᱞᱟ ᱦᱟᱲᱟᱢ᱾ ᱞᱮᱸᱜᱟ ᱛᱤᱨᱮ ᱟᱜᱼᱥᱟᱨ, ᱡᱚᱡᱚᱢ ᱛᱤᱨᱮ ᱠᱟᱹᱯᱤ, ᱯᱟᱱᱛᱮ ᱛᱮᱵᱚᱱ ᱛᱤᱸᱜᱩ ᱟᱠᱟᱱ ᱥᱤᱫᱩ᱾ ᱵᱟᱝ ᱵᱚᱱ ᱵᱚᱛᱚᱨᱚᱜ᱾ ᱵᱤᱨ ᱵᱟᱱᱴᱟ ᱥᱤᱫᱩ ᱠᱟᱹᱱᱦᱩ, ᱤᱧ ᱦᱚᱸ ᱟᱹᱵᱤᱱ ᱥᱟᱞᱟᱜ ᱢᱤᱱᱟᱹᱧᱟ᱾ ᱢᱟᱨᱟᱝᱵᱟ, ᱢᱟᱨᱟᱝ ᱭᱳ, ᱫᱮᱱ ᱥᱟᱡᱟᱣ ᱜᱚᱫ ᱠᱟᱹᱧ ᱵᱮᱱ᱾ ᱤᱧ ᱦᱚᱸ ᱞᱟᱹᱲᱦᱟᱹᱭ ᱨᱤᱧ ᱪᱟᱞᱟᱜᱼᱟ᱾ ᱟᱞᱚᱵᱮᱱ ᱵᱷᱟᱹᱵᱤᱛᱚᱜᱼᱟ᱾ ᱡᱤᱛᱠᱟᱹᱨᱚᱜ ᱜᱤᱭᱟᱹᱧ, ᱡᱤᱛᱠᱟᱹᱨᱚᱜ ᱜᱤᱭᱟᱹᱧ, ᱡᱤᱛᱠᱟᱹᱨᱚᱜ ᱜᱤᱭᱟᱹᱧ᱾ ᱢᱟᱨᱟᱝ ᱫᱟᱫᱟ, ᱢᱟᱨᱟᱝ ᱫᱟᱫᱟ, ᱦᱟᱨᱟᱫᱷᱚᱱ ᱫᱚ ᱦᱮᱡ ᱟᱠᱟᱱᱟ ᱥᱮ ᱵᱟᱝ? ᱪᱮᱫᱟᱜ ᱵᱤᱱ ᱨᱟᱜ ᱮᱫᱟ? ᱢᱟᱨᱟᱝ ᱫᱟᱫᱟ᱾ ᱚᱲᱟᱜ ᱨᱮ ᱩᱱᱟᱹᱜ ᱦᱚᱲ, ᱟᱨ ᱨᱟᱪᱟ ᱨᱮᱫᱚ ᱚᱠᱚᱭᱮ ᱜᱤᱛᱤᱡ ᱟᱠᱟᱱᱟ? ᱵᱮᱨᱮᱫ ᱢᱮ ᱵᱮᱴᱟ᱾ ᱱᱚᱜᱼᱚᱭ ᱟᱢ ᱟᱭᱳᱭ ᱦᱮᱡ ᱟᱠᱟᱱᱟ ᱵᱮᱴᱟ᱾ ᱵᱮᱴᱟ, ᱪᱤᱠᱟᱹᱭᱮᱱ ᱛᱤᱧᱟ? ᱟᱨ ᱪᱟᱸᱫᱚ ᱵᱚᱸᱜᱟ ᱜᱤᱫᱽᱨᱟᱹ ᱫᱚᱢ ᱪᱤᱠᱟᱹ ᱠᱮᱫᱮ ᱛᱤᱧᱟ? ᱟᱨ ᱪᱟᱸᱫᱚ ᱵᱚᱸᱜᱟ ᱜᱤᱫᱽᱨᱟᱹ ᱧᱮᱧᱮᱞ ᱛᱟᱞᱟ ᱦᱟᱲᱟᱢ ᱫᱚ ᱛᱤᱥ ᱦᱚᱸ ᱵᱟᱭ ᱵᱮᱨᱮᱫᱟ, ᱛᱤᱥ ᱦᱚᱸ ᱵᱟᱭ ᱵᱮᱨᱮᱫᱟ᱾ ᱡᱟᱹᱯᱤᱫ ᱠᱮᱫᱟᱭ, ᱡᱟᱹᱯᱤᱫ ᱠᱮᱫᱟᱭ, ᱡᱟᱱᱟᱢ, ᱡᱟᱱᱟᱢ᱾ ᱟᱞᱚᱢ ᱵᱮᱨᱮᱫᱟ ᱭᱟ, ᱛᱟᱞᱟ ᱦᱟᱲᱟᱢ, ᱟᱞᱚᱢ ᱵᱮᱨᱮᱫ᱾ ᱢᱟᱹᱱᱢᱤᱭᱟᱜ, ᱢᱟᱹᱱᱢᱤᱭᱟᱜ ᱦᱟᱨᱠᱮᱛ ᱚᱦᱚᱢ ᱥᱟᱦᱟᱣ ᱠᱮᱭᱟ, ᱛᱟᱞᱟ ᱦᱟᱲᱟᱢ, ᱟᱢ ᱫᱚ ᱚᱦᱚᱢ ᱥᱟᱦᱟᱣ ᱠᱮᱭᱟ᱾ ᱫᱩᱠ ᱦᱟᱨᱠᱮᱛ ᱫᱚ ᱟᱞᱮ ᱜᱮᱞᱮ ᱥᱟᱦᱟᱣᱟ, ᱟᱞᱮ ᱞᱮ ᱥᱟᱦᱟᱣᱟ᱾ ᱤᱧᱟᱹᱜ ᱡᱤᱭᱚᱱ ᱨᱮᱭᱟᱜ ᱫᱩᱠ ᱵᱮᱜᱚᱨ, ᱫᱩᱠ ᱵᱮᱜᱚᱨ ᱪᱮᱫ ᱦᱚᱸ ᱵᱟᱹᱱᱩᱜ᱾ ᱫᱩᱠᱤ ᱤᱱᱟᱹ ᱛᱮᱜᱮ, ᱤᱱᱟᱹ ᱛᱮᱜᱮ ᱡᱟᱹᱱᱤᱡ ᱤᱧ ᱜᱚᱲᱚᱢ ᱟᱭᱳ ᱫᱚᱭ ᱦᱚᱦᱚᱣᱟᱹᱧ ᱛᱟᱦᱮᱸᱫ ᱫᱩᱠᱷᱤᱭᱟᱹ᱾ ᱤᱧ ᱫᱚ, ᱤᱧ ᱫᱚ ᱫᱩᱠᱷᱤᱭᱟᱹ, ᱡᱚᱛᱚ ᱢᱟᱹᱱᱢᱤ ᱜᱮ ᱫᱩᱠᱷᱤᱭᱟᱹ, ᱡᱚᱛᱚ ᱢᱟᱹᱱᱢᱤ ᱜᱮ ᱫᱩᱠᱷᱤᱭᱟᱹ, ᱡᱚᱛᱚ ᱢᱟᱹᱱᱢᱤ ᱜᱮ ᱫᱩᱠᱷᱤᱭᱟᱹ᱾ ᱜᱟᱭᱟᱱ ᱫᱩᱠᱷᱤᱭᱟᱹ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱠᱟᱹᱱᱟᱹᱭ, ᱯᱚᱨᱤᱢᱚᱞ ᱦᱮᱢᱵᱽᱨᱚᱢ, ᱦᱟᱨᱟᱫᱷᱚᱱ, ᱜᱳᱨᱪᱚᱱᱫᱽᱨᱚ ᱢᱩᱨᱢᱩ, ᱥᱟᱫᱚᱨᱤ, ᱞᱚᱠᱠᱷᱤᱢᱩᱱᱤ ᱢᱩᱨᱢᱩ, ᱦᱟᱨᱟᱫᱷᱚᱱ ᱨᱮᱱ ᱢᱟᱨᱟᱝ ᱟᱭᱳ ᱯᱩᱥᱯᱚᱞᱚᱛᱟ ᱢᱩᱨᱢᱩ ᱟᱨ ᱢᱟᱨᱟᱝ ᱵᱟ ᱫᱷᱤᱨᱮᱱ ᱵᱮᱥᱨᱟ᱾ ᱚᱞ ᱟᱠᱟᱫᱟᱭ ᱯᱨᱚᱫᱤᱯ ᱦᱮᱢᱵᱽᱨᱚᱢ, ᱜᱟᱭᱟᱱ ᱟᱹᱨᱩ ᱯᱚᱨᱤᱢᱚᱞ ᱦᱮᱢᱵᱽᱨᱚᱢ, ᱥᱟᱯᱲᱟᱣ ᱟᱠᱟᱫᱟᱭ ᱨᱟᱵᱚᱱ ᱵᱟᱥᱠᱮ᱾ ᱟᱨᱦᱚᱸ 5 ᱢᱤᱱᱤᱴ ᱛᱟᱭᱚᱢ ᱩᱪᱷᱟᱹᱱᱚᱜᱼᱟ ᱥᱟᱱᱛᱟᱲᱤ ᱟᱠᱷᱲᱟ᱾ আকাশবাণী কলকাতা। গীতাঞ্জলি প্রচার তরঙ্গের অনুষ্ঠান শুনছেন মিডিয়া।